ᱟᱭᱳᱱᱟ᱾ ᱵᱟᱵᱟ ᱨᱮ, ᱱᱚᱝᱠᱟᱭ ᱜᱮᱨᱟᱝ ᱮᱜᱼᱟ, ᱡᱮᱱᱛᱤ ᱛᱮᱦᱮᱧ ᱜᱮ ᱟᱝᱜᱚ ᱩᱛᱟᱹᱨᱚᱜ ᱞᱟᱜᱟᱫ ᱮ᱾ ᱦᱮᱸᱛᱮᱱᱟ, ᱱᱮᱛᱟᱨ ᱠᱷᱚᱱ ᱜᱮ ᱡᱩᱫᱤᱢ ᱱᱚᱝᱠᱟᱭᱮᱱᱟ, ᱛᱚᱵᱮ ᱟᱝᱜᱚᱱ ᱫᱤᱱ ᱛᱮᱫᱚ ᱪᱮᱫ ᱞᱮᱠᱟ ᱚᱵᱚᱥᱛᱟᱜ ᱛᱟᱢᱟ ᱢᱟᱥᱮ? ᱠᱷᱟᱹᱞᱤ ᱡᱮᱱᱛᱤ ᱟᱢ ᱜᱮᱢ ᱮᱸᱜᱟᱛᱚᱜ ᱞᱟᱜᱟᱫ᱾ ᱮᱱᱟ ᱟᱞᱮ ᱠᱚᱞᱮ ᱮᱸᱜᱟᱛ ᱟᱠᱟᱱᱟ᱾ ᱪᱮᱫ ᱦᱚᱯᱚᱱ ᱤᱧ ᱫᱚ ᱵᱩᱱᱩᱢ ᱵᱷᱩᱜᱟᱹᱜ ᱠᱷᱚᱱᱮ ᱚᱰᱚᱠ ᱞᱮᱱᱟ? ᱵᱟᱝ, ᱦᱮᱸ? ᱤᱧᱟᱹᱜ ᱞᱟᱡ ᱠᱷᱚᱱ ᱜᱮ ᱚᱰᱚᱠ ᱞᱮᱱᱟ ᱩᱱᱤ ᱢᱟ᱾ ᱩᱱᱤ ᱢᱟᱥᱮ ᱱᱚᱜᱼᱚᱭ ᱦᱟᱨᱟ ᱵᱩᱨᱩ ᱠᱮᱫᱮ ᱜᱮᱭᱟ ᱱᱤᱛᱚᱜ᱾ ᱟᱢ ᱡᱮᱢ ᱱᱚᱝᱠᱟᱜ ᱠᱟᱱᱟ, ᱱᱤᱛᱚᱜ ᱢᱟ ᱱᱚᱜᱼᱚᱭ ᱟᱨᱟᱢᱵᱷᱚ, ᱟᱨᱦᱚᱸ ᱡᱚᱱᱢᱚ ᱯᱚᱨᱮ ᱢᱟ ᱩᱱᱤ ᱛᱩᱯᱩᱭᱮ ᱢᱮ, ᱤᱡᱟᱭ, ᱚᱱᱟ ᱟᱹᱨᱩᱵ ᱛᱟᱭ ᱢᱮ, ᱫᱩᱱᱤᱭᱟᱹ ᱴᱮᱱᱥᱚᱱ᱾ ᱩᱱ ᱡᱚᱠᱷᱟ ᱪᱮᱫ ᱮᱢ ᱪᱤᱠᱟᱹᱭᱟ ᱦᱮᱱᱟ? ᱵᱟᱭ ᱜᱟᱱᱚᱜ᱾ ᱜᱤᱫᱽᱨᱟᱹᱢ ᱮᱸᱜᱟᱛᱚᱜ ᱛᱮᱦᱚᱸ ᱠᱟᱛᱷᱟᱢ ᱟᱸᱡᱚᱢᱟ, ᱵᱟᱢ ᱮᱸᱜᱟᱛᱚᱜ ᱛᱮᱦᱚᱸ ᱠᱟᱛᱷᱟᱢ ᱟᱸᱡᱚᱢᱟ᱾ ᱪᱮᱫ ᱤᱧ ᱪᱤᱠᱟᱹᱭᱟ ᱢᱟᱥᱮ? ᱱᱩᱭ ᱦᱚᱲ ᱦᱚᱸ ᱚᱠᱟᱛᱮ ᱪᱟᱞᱟᱣᱮᱱᱟ ᱡᱮ ᱱᱤᱛ ᱦᱚᱸ ᱫᱮᱠᱷᱟ ᱜᱮ ᱵᱟᱹᱱᱩᱜ ᱟᱱ ᱛᱟᱭᱟ᱾ ᱟᱨ ᱥᱟᱹᱨᱤ ᱠᱟᱛᱷᱟ ᱜᱮᱛᱚ, ᱤᱧ ᱢᱟ ᱜᱤᱫᱽᱨᱟᱹ ᱡᱚᱛᱚᱱ ᱦᱚᱸ ᱵᱟᱹᱧ ᱵᱟᱲᱟᱭᱟ᱾ ᱜᱤᱫᱽᱨᱟᱹᱭ ᱟᱬᱜᱚ ᱞᱮᱱᱠᱷᱟᱱ ᱪᱮᱫ ᱞᱮᱠᱟᱨᱤᱧ ᱥᱮᱵᱟ ᱡᱚᱛᱚᱱᱮᱭᱟ ᱢᱟᱥᱮ? ᱦᱟᱯᱮ, ᱱᱩᱭ ᱦᱚᱲ ᱛᱮᱦᱮᱧ ᱦᱮᱡ ᱞᱮᱱ ᱜᱮ, ᱱᱚᱣᱟ ᱠᱚ ᱠᱟᱛᱷᱟ ᱡᱷᱚᱛᱚᱧ ᱞᱟᱹᱭ ᱟᱭᱟ᱾ ᱮ ᱴᱮᱱᱴᱮ, ᱦᱮᱸ᱾ ᱭᱟ, ᱱᱚᱛᱮ ᱢᱟ ᱟᱹᱰᱤ ᱠᱚᱲᱟ ᱨᱮᱭᱟᱲ ᱠᱟᱱ ᱜᱮᱭᱟ᱾ ᱨᱮᱭᱟᱲ ᱵᱩᱡᱷᱟᱹᱜ ᱠᱟᱱᱟ, ᱟᱹᱛᱩ ᱫᱤᱥᱚᱢ ᱵᱟᱹᱰᱮ ᱡᱳᱨ ᱨᱮᱭᱟᱲ ᱠᱟᱱᱟ᱾ ᱥᱮᱛᱟᱜ ᱥᱮᱛᱟᱜ ᱵᱮᱲᱟ ᱚᱱᱟ ᱠᱚᱨᱮ ᱡᱮᱰᱮᱨ ᱨᱮ ᱫᱩᱲᱩᱵ ᱟᱹᱰᱤ ᱢᱚᱡᱟ ᱵᱩᱡᱷᱟᱹᱜ ᱠᱟᱱᱟ ᱵᱟᱭᱟ᱾ ᱟᱨ ᱱᱤᱛᱚᱜ ᱥᱤᱛᱩᱝ ᱵᱟᱡᱟᱣ ᱠᱟᱛᱮ ᱠᱟᱹᱴᱤᱡ ᱵᱮᱥ ᱧᱚᱜ ᱵᱩᱡᱷᱟᱹᱜ ᱠᱟᱱᱟ᱾ ᱠᱚᱢ ᱠᱚᱲᱟ ᱥᱮ ᱨᱮᱭᱟᱲ ᱠᱟᱱᱟ, ᱵᱟᱵᱟᱨᱮ, ᱛᱤ ᱠᱚᱛᱮᱧ ᱛᱷᱟᱨ ᱛᱷᱟᱨᱟᱣ ᱤᱫᱤ ᱟᱞᱮ ᱚᱱᱛᱮ ᱫᱚ ᱵᱟᱝ ᱨᱟᱵᱟᱝᱟ᱾ ᱦᱮᱸ? ᱚᱱᱛᱮ ᱚᱱᱟ ᱛᱟᱢᱤᱞᱱᱟᱰᱩ ᱥᱮᱱ ᱵᱟᱭ ᱨᱟᱵᱟᱝᱟ᱾ ᱵᱟᱭ ᱨᱟᱵᱟᱝᱟ, ᱵᱟᱭ ᱨᱟᱵᱟᱝᱟ᱾ ᱚᱱᱛᱮ ᱫᱚ ᱵᱟᱡᱟᱨ ᱮᱨᱤᱭᱟ ᱫᱚ ᱟᱨ ᱚᱠᱟᱨᱮ ᱨᱟᱵᱟᱝᱟ? ᱱᱚᱛᱮ ᱫᱚ ᱥᱟᱠᱟᱢ ᱠᱚ ᱦᱟᱣᱟ ᱵᱟᱡᱟᱜ ᱠᱟᱱᱟ ᱥᱮ ᱵᱤᱨ ᱫᱷᱟᱨᱮ᱾ ᱮ, ᱟᱢ ᱢᱟ ᱟᱹᱰᱤ ᱦᱩᱰᱤᱧ ᱦᱩᱰᱤᱧ ᱧᱮᱞ ᱢᱮ, ᱟᱹᱰᱤ ᱴᱟᱴᱠᱟᱢ ᱠᱚᱲᱟᱭᱮᱱ ᱫᱚᱭᱟ᱾ ᱟᱫᱚ ᱵᱟᱠᱷᱟᱱ᱾ ᱚᱲᱟᱜ ᱵᱟᱠᱷᱟᱱ ᱤᱧ ᱟᱫᱚ᱾ ᱦᱮᱸ, ᱱᱤᱥᱟᱹ ᱠᱚ ᱚᱰᱚᱠ ᱜᱚᱫᱟᱜ ᱢᱮᱭᱟ᱾ ᱟᱫᱚ ᱵᱟᱠᱷᱟᱱ᱾ ᱦᱮᱸ? ᱟᱨ ᱫᱤᱱ ᱥᱮ ᱱᱤᱝᱠᱟᱹ ᱜᱮᱢ ᱛᱟᱦᱮᱱᱟ᱾ ᱦᱮᱸ, ᱛᱤᱥᱮᱢ ᱵᱟᱯᱞᱟᱜ ᱠᱟᱱᱟ? ᱵᱟᱯᱞᱟ ᱤᱧ ᱢᱟ ᱦᱚᱯᱚᱱ ᱦᱚᱯᱚᱱ ᱦᱚᱲ ᱱᱚᱜᱼᱚᱭ ᱴᱮᱱᱴᱮ ᱟᱨ᱾ ᱧᱮᱞ ᱢᱮ ᱡᱮ ᱩᱱᱤ ᱤᱭᱟᱹ ᱱᱟ, ᱦᱟᱹᱣᱲᱟᱹ᱾ ᱦᱮᱸ᱾ ᱦᱟᱹᱣᱲᱟᱹ ᱞᱮᱠᱟ ᱟᱵᱚ ᱱᱤᱛᱚᱜ ᱚᱠᱟ ᱞᱮᱠᱟ ᱚᱵᱚᱥᱛᱟ ᱤᱧ ᱦᱚᱞᱟ ᱦᱮᱡ ᱥᱚᱸᱜᱮ ᱧᱟᱯᱟᱢ ᱞᱮᱱᱟ ᱞᱮ᱾ ᱠᱟᱛᱷᱟᱢ ᱵᱟᱲᱟᱭ ᱟᱠᱟᱫ ᱥᱮ? ᱦᱮᱸ? ᱦᱮᱸ, ᱩᱱᱤᱭᱟᱜ ᱠᱟᱛᱷᱟᱢ ᱵᱟᱲᱟᱭ ᱟᱠᱟᱫ? ᱚᱱᱟᱜᱤᱧ ᱞᱟᱹᱭᱟᱢ ᱠᱟᱱᱟ, ᱤᱧ ᱫᱚ ᱯᱷᱳᱱ ᱯᱷᱟᱱ ᱠᱟᱛᱮ ᱤᱧ ᱵᱟᱲᱟᱭ ᱜᱮᱭᱟ᱾ ᱯᱷᱳᱱ ᱯᱷᱟᱱ ᱠᱚ ᱞᱟᱹᱭ ᱠᱟᱜ ᱢᱮᱭᱟ᱾ ᱦᱳᱭ᱾ ᱚᱠᱚᱭᱮ ᱞᱟᱹᱭᱟᱫ ᱢᱮᱭᱟ? ᱭᱟ, ᱦᱚᱞᱟ ᱟᱡ ᱥᱟᱞᱟᱜ ᱜᱤᱧ ᱧᱟᱯᱟᱢ ᱞᱮᱱᱟ, ᱵᱩᱡᱷᱟᱹᱣ? ᱧᱟᱯᱟᱢ ᱞᱮᱱᱟ᱾ ᱟᱫᱚ ᱞᱟᱹᱭ ᱭᱟ, ᱩᱱᱟᱹᱜ ᱨᱚᱲ ᱢᱟ ᱨᱚᱲ, ᱢᱟᱲᱟᱝ ᱞᱟᱹᱭ ᱠᱟᱜ ᱜᱮ ᱵᱟᱹᱧ ᱵᱩᱡᱷᱟᱹᱣ ᱜᱮ ᱛᱟᱦᱮᱸᱫ᱾ ᱟᱫᱚ ᱡᱮ ᱟᱹᱰᱤ ᱜᱷᱟᱹᱲᱤᱡ ᱯᱚᱨᱮᱧ ᱵᱩᱡᱷᱟᱹᱣ ᱠᱮᱫᱟ᱾ ᱩᱱᱤᱭᱟᱜ ᱨᱚᱲ ᱢᱟ ᱩᱱᱤ ᱢᱟ ᱛᱷᱚᱝᱞᱚ᱾ ᱭᱟ, ᱦᱳᱭ᱾ ᱴᱚᱝᱞᱚ ᱩᱱᱤ ᱧᱮᱞᱮ ᱦᱟᱹᱣᱰᱟᱹ ᱡᱮ ᱦᱟᱹᱣᱰᱟᱹ᱾ ᱦᱟᱹᱣᱰᱟᱹ ᱡᱮ ᱦᱟᱹᱣᱰᱟᱹ, ᱧᱮᱞᱮ ᱢᱮᱥᱮ, ᱟᱨ ᱩᱱᱤ ᱜᱤᱫᱽᱨᱟᱹ ᱟᱯᱟᱛᱚᱜ ᱞᱟᱹᱜᱤᱫ᱾ ᱟᱨ ᱟᱢ ᱚᱱᱟ ᱵᱟᱯᱞᱟ ᱜᱚᱫᱚᱜ ᱟᱢ ᱵᱟᱝ? ᱟᱢ ᱩᱱᱟᱹᱜ ᱪᱮᱦᱨᱟ ᱵᱟᱲᱟᱭ ᱱᱟ, ᱛᱤᱥᱮᱢ ᱵᱟᱯᱞᱟᱜ ᱭᱟ, ᱠᱟᱱᱟ? ᱵᱟᱯᱞᱟᱭᱟᱹᱧ, ᱚᱱᱟ ᱢᱤᱫᱴᱮᱱ ᱠᱩᱲᱤ ᱠᱚ ᱤᱭᱟᱹ ᱵᱟᱲᱟ, ᱯᱩᱭᱥᱟᱹ ᱯᱚᱛᱨᱚ ᱠᱚᱧ ᱫᱚᱦᱚ ᱵᱟᱲᱟ ᱞᱮᱜᱮ, ᱵᱩᱡᱷᱟᱹᱣ᱾ ᱚᱱᱟ ᱯᱩᱭᱥᱟᱹ ᱫᱚ ᱪᱮᱫ, ᱩᱱᱤᱭᱟᱜ ᱫᱚ ᱦᱟᱸᱜ ᱪᱮᱫ, ᱩᱱᱤ ᱛᱚ, ᱩᱱᱤ ᱧᱮᱞᱮ ᱢᱮᱥᱮ, ᱦᱟᱹᱣᱲᱟᱹ, ᱩᱱᱤ ᱯᱩᱭᱥᱟᱹ ᱛᱟᱦᱮᱸ ᱠᱟᱱ ᱛᱟᱭᱟ, ᱤᱱᱠᱟᱹᱛᱮ ᱟᱹᱜᱩ ᱠᱮᱫᱮᱭᱟ, ᱱᱚᱜᱼᱚᱭ ᱱᱩᱭ ᱜᱤᱫᱽᱨᱟᱹ ᱟᱯᱟᱛᱚᱜ ᱞᱟᱹᱜᱤᱫ ᱦᱟᱸᱜ᱾ ᱭᱟ, ᱦᱳᱭ, ᱚᱱᱟ ᱠᱟᱛᱷᱟ ᱫᱚ ᱚᱱᱠᱟᱱ ᱜᱮᱭᱟ, ᱵᱩᱡᱷᱟᱹᱣ ᱠᱮᱫᱟᱢ᱾ ᱵᱩᱡᱷᱟᱹᱣ᱾ ᱦᱟᱹᱣᱲᱟᱹ, ᱦᱟᱹᱣᱲᱟᱹ᱾ ᱦᱟᱹᱣᱲᱟᱹ᱾ ᱟᱹᱰᱤ ᱫᱤᱱᱮ ᱵᱟᱧᱪᱟᱜᱼᱟ, ᱦᱮᱸ? ᱟᱹᱰᱤ ᱫᱤᱱᱮ ᱵᱟᱧᱪᱟᱜᱼᱟ᱾ ᱮ, ᱦᱟᱹᱣᱲᱟᱹ ᱫᱟ᱾ ᱤᱧ ᱵᱤᱱ ᱦᱚᱦᱚᱣᱟᱹᱧ ᱠᱟᱱᱟ? ᱦᱳᱭ, ᱱᱚᱰᱮ, ᱦᱳᱭ, ᱟᱢ ᱜᱮᱞᱤᱧ ᱦᱚᱦᱚᱣᱟᱢ ᱠᱟᱱᱟ᱾ ᱟᱹᱰᱤ ᱫᱤᱱᱮ ᱵᱟᱧᱪᱟᱜᱼᱟ, ᱴᱮᱱ ᱴᱮᱱ ᱨᱮ᱾ ᱪᱮᱫ ᱵᱤᱱ ᱦᱚᱸ? ᱫᱩᱲᱩᱵ ᱞᱮᱱ ᱢᱮ ᱱᱚᱰᱮ, ᱫᱩᱲᱩᱵ ᱞᱮᱱ᱾ ᱭᱟ, ᱭᱟ, ᱟᱬᱜᱚᱭ ᱛᱟᱢ ᱢᱮ ᱴᱮᱱ ᱴᱮᱱ᱾ ᱩᱱᱤ ᱫᱚ ᱤᱭᱟᱹ ᱠᱟᱱᱟ ᱛᱚ᱾ ᱚᱠᱚᱭ ᱱᱩᱱᱟᱹᱜ ᱪᱮᱦᱨᱟ ᱟᱹᱰᱤ ᱯᱚᱨᱤᱥᱨᱚᱢ ᱟᱢᱟᱜ᱾ ᱭᱟ, ᱭᱟ, ᱫᱩᱲᱩᱵ ᱢᱮ, ᱫᱩᱲᱩᱵ᱾ ᱟᱹᱰᱤ ᱡᱳᱨᱮ ᱠᱟᱹᱢᱤᱭᱟ ᱵᱷᱟᱭᱟ᱾ ᱴᱮᱱ ᱴᱮᱱ ᱫᱩᱲᱩᱵ ᱞᱮᱱ᱾ ᱟᱢ ᱜᱮ ᱵᱮᱥ ᱦᱚᱲ ᱫᱚ ᱥᱟᱹᱨᱤ ᱜᱮ᱾ ᱟᱨᱮ, ᱦᱟᱹᱣᱲᱟᱹ ᱫᱟ᱾ ᱪᱮᱫ ᱵᱤᱱ ᱦᱚᱦᱚᱣᱟᱫᱤᱧᱟ? ᱥᱟᱞᱠᱩ? ᱭᱟ, ᱦᱚᱞᱟ ᱧᱟᱢ ᱞᱮᱫᱤᱧ ᱫᱚ᱾ ᱦᱮᱸ᱾ ᱴᱷᱤᱠᱟᱹᱭᱮᱫ ᱟᱢ ᱥᱮ ᱵᱟᱝ? ᱦᱚᱞᱟ ᱦᱚᱸ᱾ ᱦᱮᱸ, ᱦᱮᱸ, ᱚᱱᱟᱢ ᱞᱟᱹᱭᱟᱹᱧ ᱠᱟᱱ ᱛᱟᱦᱮᱸᱫ ᱫᱚ᱾ ᱦᱮᱸ᱾ ᱚᱱᱟ ᱥᱟᱹᱨᱤ ᱜᱮ ᱥᱮ, ᱭᱟ? ᱚ, ᱥᱟᱞᱠᱩ, ᱚᱱᱟ ᱫᱚ ᱥᱟᱹᱨᱤ ᱠᱟᱛᱷᱟ ᱜᱮ᱾ ᱦᱮᱸ? ᱟᱨ ᱴᱮᱱ ᱴᱮᱱ, ᱤᱭᱟᱹ, ᱱᱩᱭ ᱦᱚᱸᱭ ᱵᱟᱲᱟᱭ ᱛᱟᱦᱮᱸᱫ ᱜᱮ᱾ ᱟᱨ ᱱᱩᱭ ᱫᱚ ᱟᱹᱰᱤ ᱢᱟᱲᱟᱝ ᱠᱷᱚᱱ ᱤᱧ ᱵᱟᱲᱟᱭᱟ᱾ 500 ᱴᱟᱠᱟ ᱩᱫᱷᱟᱹᱨᱤᱧ ᱠᱚᱭ ᱠᱟᱫᱮᱭᱟ᱾ ᱟᱨ ᱮᱢ ᱠᱟᱫᱤᱧ ᱛᱟᱦᱮᱸᱫ᱾ ᱟᱫᱚ ᱨᱟᱱ ᱦᱟᱛᱟᱣ ᱵᱟᱠᱷᱨᱟ᱾ ᱟᱢ ᱦᱚᱸ, ᱪᱮᱫ ᱤᱧ ᱞᱟᱹᱭᱮᱫᱼᱟ, ᱦᱮᱸ, ᱢᱟᱱᱮ ᱫᱚᱨᱠᱟᱨ ᱯᱟᱲᱟᱜ ᱜᱮᱭᱟ ᱦᱟᱸᱜ ᱢᱟᱲᱟᱝ ᱥᱮᱫ, ᱵᱩᱡᱷᱟᱹᱣ? ᱦᱮᱸ᱾ ᱚᱱᱟ ᱠᱷᱟᱹᱛᱤᱨ ᱪᱮᱫ ᱤᱧ ᱞᱟᱹᱭᱮᱫᱼᱟ, ᱯᱩᱭᱥᱟᱹ᱾ ᱭᱟ, ᱯᱩᱭᱥᱟᱹ ᱫᱚ ᱮᱢᱟᱢᱟ᱾ 1500 ᱴᱟᱠᱟ᱾ ᱭᱟ, ᱚᱱᱟᱜᱮ ᱟᱢᱮᱢ ᱞᱟᱹᱭ ᱢᱟᱲᱟᱝ ᱨᱮ ᱤᱧ ᱫᱚ ᱡᱚᱛᱚᱧ ᱪᱤᱠᱟᱹᱭᱮᱫ ᱛᱟᱢᱟ᱾ ᱦᱳᱭ᱾ ᱭᱟ, ᱤᱧ ᱞᱟᱹᱭᱟᱢ ᱠᱟᱹᱱᱟᱹᱧ, ᱟᱢᱤᱡ ᱜᱤᱫᱽᱨᱟᱹ ᱟᱬᱜᱚᱱ ᱡᱚᱦᱚᱜ ᱤᱧ ᱯᱩᱭᱥᱟᱹ ᱯᱚᱛᱨᱚ ᱫᱚ ᱤᱧ ᱵᱩᱡᱷᱟᱹᱣ, ᱠᱤᱱᱛᱩ ᱟᱫᱚ ᱦᱟᱱᱛᱮ ᱫᱚ ᱱᱟᱜ ᱥᱚᱝᱥᱟᱨ ᱫᱚ ᱟᱢᱛᱮ ᱧᱮᱞ ᱛᱟᱢ, ᱵᱩᱡᱷᱟᱹᱣ? ᱚᱠᱟ? ᱟᱫᱚ ᱤᱧ ᱢᱟ ᱠᱟᱹᱢᱤᱧ ᱪᱟᱞᱟᱜᱼᱟ ᱥᱮ ᱚᱱᱛᱮ᱾ ᱦᱟᱱᱛᱮ ᱫᱚ ᱠᱚᱥᱴᱚ ᱜᱮᱛᱮ? ᱭᱟ, ᱠᱚᱥᱴᱚ ᱟᱹᱰᱤ ᱢᱟᱱᱮ? ᱦᱮᱸ? ᱦᱮᱸ ᱫᱟᱫᱟ, ᱟᱹᱰᱤ ᱠᱚᱥᱴᱚ᱾ ᱟᱹᱰᱤ ᱠᱚᱥᱴᱚ᱾ ᱪᱮᱫ ᱞᱮᱠᱟ ᱠᱚᱥᱴᱚ ᱜᱮᱭᱟ? ᱡᱚᱠᱷᱚᱱᱮᱢ ᱜᱤᱫᱽᱨᱟᱹ ᱮᱸᱜᱟ, ᱦᱮᱸ᱾ ᱜᱤᱫᱽᱨᱟᱹ ᱟᱯᱟᱛᱚᱜᱼᱟ ᱥᱮ, ᱦᱳᱭ᱾ ᱩᱱ ᱡᱚᱠᱷᱚᱱ ᱫᱚ ᱫᱚᱢᱮ ᱠᱚᱥᱴᱚᱣᱟ᱾ ᱟᱹᱰᱤ ᱠᱚᱥᱴᱚ᱾ ᱟᱸᱡᱚᱢ ᱞᱮᱢ, ᱟᱸᱡᱚᱢ ᱞᱮᱢ᱾ ᱦᱟᱯᱮ, ᱤᱧ ᱞᱟᱹᱭ ᱦᱚᱪᱚᱧ ᱵᱤᱱ᱾ ᱭᱟ, ᱟᱹᱰᱤ ᱜᱟᱱ ᱠᱚ ᱚᱱᱠᱟ ᱢᱟᱠᱚ ᱜᱤᱫᱽᱨᱟᱹ ᱟᱯᱟᱛᱚᱜ ᱠᱟᱱ ᱜᱮᱭᱟ, ᱦᱮᱸ? ᱟᱫᱚ ᱤᱧᱤᱧ ᱜᱤᱫᱽᱨᱟᱹ ᱟᱯᱟᱛᱚᱜᱼᱟ, ᱪᱮᱫ ᱠᱚᱥᱴᱚ ᱛᱮᱭᱟ? ᱟᱢ ᱢᱟᱲᱟᱝ ᱞᱟᱹᱭ ᱢᱮᱥᱮ, ᱜᱤᱫᱽᱨᱟᱹ ᱵᱚᱞᱮᱢ ᱵᱟᱲᱟᱭᱟ? ᱢᱟᱱᱮ ᱜᱤᱫᱽᱨᱟᱹ ᱤᱡᱟᱭ, ᱫᱟᱜᱟᱭ, ᱵᱩᱡᱷᱟᱹᱣ? ᱠᱷᱩᱜᱟᱭ, ᱩᱞᱟᱹᱭᱟᱭ᱾ ᱩᱞᱟᱹᱭᱟᱭ, ᱚᱱᱟ ᱠᱚ ᱟᱹᱰᱤ ᱜᱟᱱ ᱥᱟᱯᱷᱟ ᱢᱮᱱᱟᱜᱼᱟ᱾ ᱟᱢ ᱵᱟᱹᱧ ᱵᱟᱲᱟᱭᱟ ᱚᱱᱟ ᱠᱚ᱾ ᱵᱟᱭ ᱵᱟᱰᱟᱭᱟ᱾ ᱦᱮᱸ᱾ ᱵᱟᱭ ᱵᱟᱰᱟᱭᱟ᱾ ᱟᱫᱚ ᱟᱢ ᱟᱯᱟᱛᱚ ᱞᱟᱹᱜᱤᱫ ᱜᱮᱢ ᱞᱚᱜᱚᱱᱚᱜ ᱟᱢ ᱦᱚᱸ ᱵᱟᱢ, ᱟᱢ ᱦᱚᱸ ᱢᱟᱱᱮ, ᱵᱟᱢ ᱵᱟᱲᱟᱭᱟ ᱥᱮ ᱵᱟᱝ? ᱦᱟᱯᱮ, ᱤᱧᱟᱜ ᱠᱟᱛᱷᱟ ᱟᱸᱡᱚᱢ ᱢᱮ᱾ ᱜᱤᱫᱽᱨᱟᱹ ᱦᱟᱸᱜ ᱮ ᱤᱡ ᱠᱮᱜᱼᱟᱭ, ᱩᱞᱟᱹ ᱠᱮᱜᱼᱟᱭ, ᱦᱮᱸ᱾ ᱫᱟᱜ ᱠᱮᱜᱼᱟᱭ, ᱦᱮᱸ? ᱦᱮᱸ᱾ ᱟᱫᱚ ᱚᱱᱟ ᱢᱟ ᱜᱤᱫᱽᱨᱟᱹ ᱟᱵᱚ ᱛᱮᱵᱚᱱ ᱟᱹᱨᱩᱵᱚᱜ ᱠᱟᱱᱟ᱾ ᱦᱮᱸ᱾ ᱜᱤᱫᱽᱨᱟᱹ ᱟᱡ ᱛᱮ ᱟᱹᱨᱩᱵᱚᱜᱼᱟᱭ᱾ ᱩᱱᱤ ᱫᱚ ᱜᱤᱫᱽᱨᱟᱹ ᱠᱚᱫᱚ ᱵᱟᱭ ᱟᱹᱨᱩᱵ ᱫᱟᱲᱮᱭᱟᱜᱼᱟ᱾ ᱩᱱᱤ ᱫᱚ ᱵᱟᱞᱮ ᱜᱤᱫᱽᱨᱟᱹ ᱟᱡ ᱛᱮ ᱟᱹᱨᱩᱵᱚᱜᱼᱟᱭ᱾ ᱟᱡ ᱛᱤ ᱡᱟᱸᱜᱟ ᱢᱟ ᱛᱟᱦᱮᱸ ᱠᱚᱜ ᱛᱟᱭ ᱫᱚ᱾ ᱟᱹᱰᱤ ᱦᱟᱹᱣᱲᱟᱹ ᱫᱚ ᱚᱱᱟ ᱠᱷᱟᱹᱛᱤᱨ ᱚᱱᱟ ᱛᱮᱜᱮ ᱟᱢ ᱫᱚ ᱦᱟᱹᱣᱲᱟᱹ ᱠᱚ ᱧᱩᱛᱩᱢ ᱠᱟᱫ ᱢᱮᱭᱟ᱾ ᱚᱱᱩᱥᱟᱨ ᱚᱱᱠᱟ ᱨᱮ ᱦᱚᱲ ᱦᱚᱸ ᱧᱩᱛᱩᱢ ᱦᱟᱯᱮ, ᱜᱤᱫᱽᱨᱟᱹ ᱢᱟ ᱛᱤ ᱦᱚᱸ ᱛᱟᱦᱮᱸ ᱠᱚᱜ ᱛᱟᱭᱟ᱾ ᱦᱮᱸ? ᱛᱟᱦᱮᱸ ᱠᱚᱜ ᱵᱚᱦᱚᱜ ᱦᱚᱸ ᱛᱟᱦᱮᱸ ᱠᱚᱜᱼᱟ᱾ ᱛᱟᱦᱮᱸ ᱠᱚᱜ ᱛᱟᱭ ᱜᱮᱭᱟ᱾ ᱡᱟᱸᱜᱟ ᱦᱚᱸ ᱛᱟᱦᱮᱸ ᱠᱚᱜᱼᱟ᱾ ᱚᱱᱟ ᱦᱚᱸ ᱛᱟᱦᱮᱸ ᱠᱚᱜ ᱛᱟᱭ ᱜᱮᱭᱟ᱾ ᱛᱚᱵᱮ ᱩᱱᱤ ᱦᱚᱸᱛᱚ ᱤᱡ ᱢᱟᱭ ᱟᱹᱨᱩᱵ ᱫᱟᱲᱮᱭᱟᱜ ᱜᱮᱭᱟ᱾ ᱟᱫᱚ ᱩᱱᱤ ᱫᱚ ᱦᱚᱯᱚᱱ ᱜᱮᱫᱚᱭ᱾ ᱛᱤ ᱛᱟᱭ ᱫᱚ᱾ ᱨᱚᱲ ᱠᱚ ᱟᱹᱞᱤᱧ ᱦᱚᱸ ᱱᱤᱱ ᱢᱟᱨᱟᱝ ᱦᱚᱯᱚᱱ ᱦᱚᱯᱚᱱ ᱛᱤ ᱛᱟᱭ, ᱟᱵᱚᱣᱟᱜ ᱫᱚ ᱱᱟᱹᱱ ᱢᱟᱨᱟᱝ ᱛᱤ ᱛᱟᱵᱚᱱ᱾ ᱩᱱᱤ ᱫᱚ ᱠᱮᱴᱮᱡ ᱦᱚᱸ ᱵᱟᱭ ᱠᱮᱴᱮᱡ᱾ ᱦᱟᱯᱮ᱾ ᱚᱠᱟᱨᱮᱢ ᱧᱮᱞ ᱠᱮᱫᱟ? ᱭᱟ, ᱢᱟᱱᱮ ᱜᱤᱫᱽᱨᱟᱹ ᱦᱩᱭ ᱞᱮᱱᱠᱷᱟᱱ ᱟᱫᱚ ᱛᱤᱱ ᱩᱱᱤ ᱛᱟᱲᱟᱢ ᱠᱟᱛᱮ ᱩᱱᱤ ᱫᱚ ᱤᱭᱟᱹᱜᱼᱟ ᱥᱮ? ᱵᱟᱝᱟ, ᱟᱢ ᱚᱠᱟᱨᱮᱢ ᱧᱮᱞ ᱠᱮᱫᱟ? ᱚᱠᱚᱭ? ᱤᱧᱤᱡ ᱜᱤᱫᱽᱨᱟᱹ᱾ ᱭᱟ, ᱵᱟᱹᱧ ᱧᱮᱞ ᱟᱠᱟᱫᱮᱭᱟ, ᱛᱚᱵᱮ ᱢᱟᱱᱮ ᱦᱩᱭ ᱯᱚᱨᱮ᱾ ᱛᱚᱵᱮ ᱩᱱᱤ ᱟᱹᱨᱩᱵ ᱮ ᱵᱟᱲᱟᱭᱟ ᱥᱮ ᱵᱟᱝᱟ ᱪᱤᱠᱟᱹᱢ ᱵᱟᱲᱟᱭᱟ? ᱦᱩᱭ ᱯᱚᱨᱮᱭᱟᱜ ᱠᱟᱛᱷᱟᱧ ᱞᱟᱹᱭᱟᱢ ᱠᱟᱱᱟᱞᱤᱧ᱾ ᱵᱟᱝᱟ, ᱩᱱᱤ ᱟᱹᱨᱩᱵ ᱮ ᱵᱟᱲᱟᱭᱟ ᱥᱮ ᱵᱟᱝᱟ? ᱟᱢ ᱫᱚ ᱪᱤᱠᱟᱹᱢ ᱵᱟᱲᱟᱭ ᱠᱮᱜᱼᱟ? ᱪᱤᱠᱟᱹᱢ ᱵᱟᱲᱟᱭᱟ? ᱟᱸᱡᱚᱢ, ᱢᱤᱫᱴᱟᱝ ᱵᱩᱫᱷᱤᱧ ᱞᱟᱹᱭᱟᱢ᱾ ᱦᱮᱸ᱾ ᱡᱩᱫᱤ ᱤᱧᱟᱹᱜ ᱵᱩᱫᱷᱤ ᱛᱮᱢ ᱪᱟᱞᱟᱜᱼᱟ ᱥᱮ, ᱦᱮᱸ᱾ ᱴᱮᱱᱴᱮ, ᱦᱮᱸ᱾ ᱩᱱᱤᱧ ᱞᱟᱹᱭᱟᱞᱤᱧ᱾ ᱦᱮᱸ᱾ ᱜᱤᱫᱽᱨᱟᱹ ᱡᱩᱫᱤ ᱦᱩᱭᱮᱱ ᱛᱟᱢᱟ, ᱦᱮᱸ᱾ ᱵᱩᱡᱷᱟᱹᱣ? ᱦᱮᱸ᱾ ᱚᱱᱟ ᱢᱤᱫᱴᱟᱝ ᱵᱷᱩᱞᱟᱹᱣ ᱠᱚ ᱱᱮᱛᱟᱨ ᱜᱮ ᱟᱢ ᱥᱮᱬᱟ ᱦᱩᱭᱩᱜᱼᱟ᱾ ᱦᱮᱸ᱾ ᱱᱮᱛᱟᱨ ᱟᱢ ᱜᱮ? ᱯᱨᱮᱠᱴᱤᱥᱚᱜ ᱢᱮ, ᱱᱮᱛᱟᱨ ᱯᱨᱮᱠᱴᱤᱥᱚᱜ ᱢᱮ, ᱚᱲᱟᱜ ᱨᱮ ᱫᱤᱱ ᱯᱨᱮᱠᱴᱤᱥᱚᱜ ᱢᱮ᱾ ᱜᱤᱫᱽᱨᱟᱹ ᱵᱷᱩᱞᱟᱹᱣ᱾ ᱱᱮᱛᱟᱨ ᱠᱷᱚᱱ ᱜᱮ᱾ ᱟᱢ ᱜᱤᱫᱽᱨᱟᱹ ᱵᱷᱩᱞᱟᱹᱣ᱾ ᱤᱧ ᱦᱤᱞᱤ ᱱᱟ᱾ ᱜᱤᱫᱽᱨᱟᱹ ᱩᱢ, ᱜᱤᱫᱽᱨᱟᱹ ᱚᱠᱟ ᱞᱮᱠᱟ ᱛᱩᱯᱩᱭᱟᱢ, ᱤᱭᱟᱹᱭᱟᱢ, ᱟᱹᱵᱤᱱ ᱢᱤᱫᱴᱟᱝ ᱤᱡ ᱠᱚ ᱛᱟᱭ ᱚᱠᱟ ᱞᱮᱠᱟᱢ ᱟᱹᱨᱩᱵᱟ? ᱠᱚ, ᱤᱭᱟᱹ ᱠᱚ, ᱵᱩᱡᱷᱟᱹᱣ? ᱚᱱᱠᱟ ᱜᱮ ᱤᱡ ᱚᱠᱟ ᱞᱮᱠᱟ ᱟᱡ ᱥᱟᱞᱟᱜ ᱠᱷᱤᱞᱰᱩᱭᱟᱢ, ᱨᱚᱲᱟᱢ, ᱛᱩᱯᱩᱭᱟᱢ, ᱚᱱᱟ ᱠᱚ ᱪᱮᱫ ᱦᱩᱭᱩᱜᱼᱟ ᱱᱮᱛᱟᱨ ᱠᱷᱚᱱ᱾ ᱱᱮᱛᱟᱨ ᱠᱷᱚᱱ ᱜᱮ, ᱦᱳᱭ᱾ ᱮᱸᱰᱮᱱᱟ ᱩᱱᱤ ᱜᱤᱫᱽᱨᱟᱹ ᱵᱤᱱ ᱥᱮᱬᱟ ᱫᱟᱲᱮᱭᱟᱜᱼᱟ, ᱵᱟᱠᱷᱟᱱ ᱟᱨ ᱵᱟᱠᱷᱟᱱ ᱩᱱ ᱡᱚᱠᱷᱟᱡ ᱡᱩᱫᱤ ᱵᱤᱱ ᱵᱟᱝ ᱤᱧ ᱵᱩᱡᱷᱟᱹᱣ ᱧᱟᱢ ᱠᱮᱫᱟ᱾ ᱵᱩᱡᱷᱟᱹᱣ ᱧᱟᱢ ᱠᱮᱫᱟ? ᱦᱮᱸ? ᱫᱮ ᱱᱚᱣᱟ ᱛᱩᱞᱟᱹᱧ ᱢᱮ᱾ ᱫᱮ, ᱛᱩᱞᱟᱹ, ᱛᱩᱞᱟᱹ᱾ ᱵᱩᱡᱷᱟᱹᱣ ᱠᱮᱫᱟᱢ ᱛᱚ? ᱚᱱᱟ ᱟᱢ ᱵᱟᱹᱵᱩ ᱞᱟᱹᱭ ᱢᱮ᱾ ᱦᱮᱸ? ᱵᱩᱡᱷᱟᱹᱣ ᱠᱮᱫᱟᱢ? ᱢᱟ, ᱫᱤᱯᱤᱞ ᱢᱮ᱾ ᱟᱯᱮ ᱱᱟᱜ ᱞᱟᱹᱭᱟ ᱠᱟᱱᱟ ᱥᱮ ᱵᱟᱠᱷᱟᱱ ᱟᱹᱞᱤᱧ ᱪᱟᱞᱟᱜ ᱠᱟᱱᱟᱞᱤᱧ ᱱᱟᱜ, ᱟᱹᱞᱤᱧ ᱵᱟᱠᱷᱟᱱ ᱞᱟᱹᱭᱟ ᱞᱤᱧ, ᱵᱩᱡᱷᱟᱹᱣ? ᱞᱟᱹᱭᱟ᱾ ᱦᱮᱸ, ᱴᱷᱤᱠ ᱜᱮᱭᱟ, ᱫᱩ ᱪᱟᱞᱟᱜ ᱢᱮ᱾ ᱫᱩ ᱪᱟᱞᱟᱜ ᱢᱮ, ᱫᱩ᱾ ᱟᱹᱞᱤᱧ ᱪᱟᱞᱟᱜ ᱢᱮ᱾ ᱚᱱᱛᱮ ᱨᱮ ᱜᱤᱫᱽᱨᱟᱹᱭ ᱨᱟᱜ ᱮᱢᱟᱱ ᱛᱟᱢᱟ᱾ ᱳᱭ, ᱜᱤᱫᱽᱨᱟᱹ ᱢᱟ ᱟᱹᱣᱨᱤ ᱦᱩᱭᱩᱜ ᱛᱟᱭ, ᱟᱨ ᱪᱤᱠᱟᱹᱭ ᱨᱟᱜ? ᱱᱩᱭ ᱥᱟᱞᱟᱜ ᱨᱚᱯᱚᱲ ᱛᱮᱢ ᱯᱟᱜᱽᱞᱟ ᱪᱟᱵᱟᱜ ᱞᱮᱭᱟ᱾ ᱤᱧ ᱦᱚᱧ ᱯᱟᱜᱽᱞᱟ ᱮᱱᱟ᱾ ᱤ ᱜᱚ, ᱱᱚᱰᱮᱢ ᱫᱩᱲᱩᱵ ᱟᱠᱟᱱᱟ ᱵᱟ? ᱟᱫᱚ? ᱚᱠᱟᱨᱤᱧ ᱫᱚᱦᱚᱭᱟ ᱱᱚᱣᱟ ᱫᱚ? ᱚᱠᱟᱨᱮᱢ ᱫᱚᱦᱚᱭᱟ? ᱦᱮᱸ? ᱟᱫᱚ ᱥᱤᱫᱷᱟᱹ ᱱᱚᱰᱮᱢ ᱵᱚᱞᱚ ᱦᱮᱡ ᱮᱱᱟ᱾ ᱟᱫᱚ? ᱚᱱᱟ ᱵᱟᱦᱨᱮ ᱥᱮᱫ ᱫᱚ ᱡᱟᱭᱜᱟ ᱫᱚ ᱵᱟᱢ ᱧᱟᱢ ᱞᱮᱜᱼᱟ? ᱜᱚᱲᱚᱣᱟᱹᱧ ᱢᱮ ᱞᱚᱜᱚᱱ, ᱵᱟᱠᱷᱟᱱ ᱜᱤᱰᱤᱭᱟᱢᱟᱹᱧ ᱦᱟᱸᱜ᱾ ᱦᱟᱯᱮ, ᱜᱚᱲᱚᱣᱟᱭᱟᱹᱧ, ᱚᱱᱟ ᱦᱚᱸ ᱵᱟᱭ ᱫᱚᱦᱚ ᱫᱟᱲᱮᱭᱟᱜ ᱠᱟᱱᱟ᱾ ᱚᱱᱛᱮ ᱫᱚ ᱵᱟᱭ ᱫᱚᱦᱚ ᱫᱟᱲᱮᱭᱟᱜ ᱠᱟᱱᱟ᱾ ᱱᱚᱣᱟ ᱫᱚ ᱡᱩᱞ ᱩᱛᱟᱹᱨ ᱦᱩᱭᱩᱜᱼᱟ, ᱵᱩᱡᱷᱟᱹᱣ? ᱦᱮᱸ, ᱰᱟᱭᱨᱮᱠᱴ ᱪᱩᱞᱦᱟᱹ ᱨᱮ᱾ ᱪᱮᱫ ᱤᱧ ᱞᱟᱹᱭᱮᱫᱼᱟ, ᱦᱮᱸ? ᱪᱮᱫ? ᱱᱚᱣᱟ ᱢᱟᱧ ᱟᱹᱜᱩ ᱠᱮᱜᱼᱟ, ᱥᱟᱦᱟᱱ ᱢᱟ᱾ ᱦᱮᱸ᱾ ᱱᱚᱣᱟ ᱛᱮ ᱦᱟᱸᱜ ᱡᱩᱞ ᱛᱮ ᱫᱟᱠᱟ ᱪᱚᱸᱫᱟᱭ ᱢᱮ, ᱦᱮᱸ? ᱦᱳᱭ᱾ ᱪᱮᱫ ᱤᱧ ᱞᱟᱹᱭᱮᱫᱼᱟ? ᱪᱮᱫ? ᱦᱟᱴᱮᱢ ᱪᱟᱞᱟᱜᱼᱟ? ᱦᱟᱴ? ᱦᱮᱸ? ᱤᱧ ᱫᱚ ᱦᱟᱴ ᱫᱚᱧ ᱛᱟᱲᱟᱢ ᱫᱟᱲᱮᱭᱟᱜ ᱠᱟᱱᱟ᱾ ᱟᱫᱚ ᱤᱧ ᱫᱚ ᱵᱟᱹᱧ ᱠᱤᱨᱤᱧ ᱫᱟᱲᱮᱭᱟᱜ ᱫᱚ, ᱤᱧ ᱫᱚᱠᱚ ᱜᱮᱸᱰᱟᱭᱤᱧᱟ᱾ ᱪᱮᱫᱟᱜ ᱠᱚ ᱜᱮᱸᱰᱟ ᱢᱮᱭᱟ? ᱟᱫᱚ ᱛᱤᱥᱮᱢ ᱪᱟᱞᱟᱣ ᱠᱚᱜᱼᱟ ᱢᱟᱥᱮ ᱞᱟᱹᱭ ᱢᱮ? ᱟᱫᱚ ᱮᱱᱮ ᱩᱱ ᱡᱚᱠᱷᱟᱡ ᱤᱧ ᱪᱟᱞᱟᱣ ᱞᱮᱱ ᱫᱚ ᱦᱟᱴ, ᱚᱱᱟ ᱡᱮ ᱚᱸᱰᱮᱧ ᱠᱤᱨᱤᱧ ᱠᱮᱫ ᱫᱚ, ᱚᱸᱰᱮ ᱞᱟᱹᱭ ᱛᱟᱦᱮᱸᱧ, ᱤᱱᱟᱹᱜ ᱛᱮᱜᱮ ᱞᱟᱹᱭ ᱞᱟᱹᱭ ᱛᱮᱜᱮ ᱠᱚ ᱟᱹᱠᱷᱨᱤᱧ ᱪᱟᱵᱟ ᱠᱮᱜᱼᱟ᱾ ᱮ ᱜᱚ᱾ ᱢᱟᱱᱮ ᱚ ᱨᱮᱧ ᱥᱴᱟᱨᱴ ᱠᱮᱜᱼᱟ, ᱦᱮᱸ᱾ ᱰᱟ ᱞᱟᱹᱭ ᱵᱟᱲᱟ ᱛᱮᱫᱚ ᱚᱱᱟ ᱫᱚᱠᱚ ᱟᱹᱠᱷᱨᱤᱧ ᱪᱟᱵᱟ ᱠᱮᱜᱼᱟ᱾ ᱮ ᱜᱚ, ᱟᱢ ᱢᱟ ᱚᱱᱟ ᱚ ᱨᱮᱢ ᱮᱦᱚᱵᱮᱜᱼᱟ, ᱦᱟᱱᱟ ᱰᱟ ᱞᱟᱹᱭ ᱵᱟᱲᱟ ᱛᱮ 2 ᱥᱮᱨᱢᱟ ᱞᱟᱜᱟᱣᱟᱢ ᱠᱟᱱᱟ᱾ ᱚᱱᱠᱟ ᱜᱮ ᱟᱨᱦᱚᱸ ᱦᱟᱹᱠᱩ ᱦᱤᱞᱳᱜ ᱦᱚᱸᱧ ᱚᱱᱠᱟᱭᱮᱱᱟ᱾ ᱦᱟᱹᱨᱤᱧ ᱞᱟᱹᱭ ᱠᱮᱜᱼᱟ, ᱞᱟᱹᱭ ᱠᱮᱜᱼᱟ᱾ ᱠᱩ ᱞᱟᱹᱭ ᱵᱟᱲᱟ ᱛᱮᱫᱚ ᱠᱚ ᱟᱹᱠᱷᱨᱤᱧ ᱪᱟᱵᱟ ᱠᱮᱜᱼᱟ᱾ ᱟᱹᱠᱷᱨᱤᱧ ᱪᱟᱵᱟ᱾ ᱟᱫᱚ ᱤᱧ ᱢᱟ ᱱᱚᱝᱠᱟᱭᱮᱱᱟ, ᱞᱮᱴ ᱧᱚᱜ ᱛᱮ ᱩᱰᱩᱠᱮᱱᱟ ᱠᱩ᱾ ᱡᱮ ᱱᱚᱜᱼᱚᱭ ᱛᱮᱦᱮᱧ ᱤᱧ ᱞᱟᱹᱭ ᱫᱚ ᱦᱟᱹᱠᱩ, ᱱᱚᱜᱼᱚᱭ ᱩᱰᱩᱠᱮᱱ ᱫᱚ, ᱚᱱᱠᱟ ᱵᱟᱝ ᱩᱰᱩᱠᱟ᱾ ᱦᱮᱸ᱾ ᱩᱱᱤ ᱞᱟᱹᱭ ᱠᱮᱜᱼᱟ, ᱦᱟᱹᱠᱩ ᱫᱚ ᱛᱟᱞᱟ ᱜᱷᱚᱱᱴᱟ ᱯᱚᱨᱮ ᱩᱰᱩᱠᱮᱱᱟ, ᱟᱫᱚ ᱠᱚ ᱟᱹᱠᱷᱨᱤᱧ ᱪᱟᱵᱟ ᱠᱮᱜᱼᱟ᱾ ᱟᱢ ᱫᱚ ᱛᱤᱥ ᱦᱚᱸ ᱟᱫᱚ ᱚᱱᱠᱟ ᱱᱚᱣᱟ ᱫᱚ ᱤᱧ ᱱᱚᱜᱼᱚᱭ ᱤᱧ ᱨᱚᱲᱮᱫ ᱫᱚ ᱛᱮᱦᱮᱧ, ᱫᱤᱱ ᱫᱚ ᱵᱟᱝ ᱨᱚᱲᱚᱜ ᱫᱚ᱾ ᱫᱤᱱ ᱫᱚ ᱵᱟᱝ ᱨᱚᱲᱚᱜ᱾ ᱛᱤᱥ ᱛᱤᱥ ᱛᱮ ᱚᱱᱟ ᱵᱷᱤᱛᱤᱨ ᱯᱟᱸᱡᱟᱨ ᱡᱟᱝ ᱛᱤᱧ ᱴᱮᱸᱜᱟᱱᱚᱜ ᱜᱮᱭᱟ, ᱵᱩᱡᱷᱟᱹᱣ? ᱚ ᱦᱚᱸ᱾ ᱚᱱᱟ ᱠᱷᱟᱹᱛᱤᱨ ᱨᱚᱲ ᱟᱠᱚᱴᱚᱜ ᱜᱮᱭᱟ᱾ ᱦᱳᱭ᱾ ᱪᱮᱫ ᱤᱧ ᱢᱮᱱᱮᱫ ᱢᱟᱥᱮ ᱜᱚ? ᱦᱮᱸ᱾ ᱦᱟᱴ ᱵᱟᱢ ᱪᱟᱞᱟᱜᱼᱟ, ᱪᱟᱞᱟᱜ, ᱦᱮᱸ, ᱦᱮᱸ᱾ ᱟᱢ ᱜᱮ ᱪᱟᱞᱟᱜ ᱢᱮ, ᱤᱧ ᱫᱚ ᱵᱟᱹᱧ ᱛᱟᱲᱟᱢ ᱫᱟᱲᱮᱭᱟᱜᱼᱟ᱾ ᱦᱮᱸ᱾ ᱟᱭᱳᱭ ᱮᱜᱮᱨᱮᱫ ᱛᱟᱦᱮᱸᱫ᱾ ᱦᱮᱸ, ᱪᱮᱫ ᱮ ᱞᱟᱹᱭ? ᱞᱟᱹᱭᱮᱫᱼᱟᱭ, ᱜᱤᱫᱽᱨᱟᱹ ᱮᱸᱜᱟᱛᱚᱜ ᱠᱟᱱᱟ ᱵᱤᱱ, ᱜᱤᱫᱽᱨᱟᱹ ᱟᱯᱟᱛᱚᱜ ᱠᱟᱱᱟ ᱵᱤᱱ, ᱦᱮᱸ᱾ ᱟᱨ ᱜᱤᱫᱽᱨᱟᱹ ᱵᱩᱞᱟᱹᱣ ᱪᱮᱫ ᱞᱮᱠᱟ ᱟᱨ ᱡᱚᱛᱚᱱ ᱠᱚ ᱪᱮᱫ ᱞᱮᱠᱟ, ᱚᱱᱟ ᱠᱚ ᱟᱞᱟᱝ ᱢᱟ ᱵᱟᱞᱟᱝ ᱵᱟᱲᱟᱭᱟ᱾ ᱴᱷᱤᱠ᱾ ᱦᱮᱸ? ᱴᱷᱤᱠ ᱜᱚ᱾ ᱴᱷᱤᱠ᱾ ᱮᱠᱷᱚᱱ ᱱᱚᱣᱟ ᱠᱟᱛᱷᱟ, ᱱᱚᱣᱟ ᱠᱟᱛᱷᱟ ᱩᱱᱤ ᱴᱮᱱᱴᱮ᱾ ᱴᱮᱱᱴᱮ᱾ ᱟᱨ ᱦᱩᱭᱩᱜ ᱠᱟᱱᱟ ᱪᱮᱫ? ᱵᱤᱧ ᱠᱚᱢ ᱧᱮᱞ ᱠᱮᱫ ᱠᱚᱣᱟ? ᱥᱚᱜᱟᱲᱚᱜ ᱢᱮ ᱠᱚ᱾ ᱟᱫᱚ ᱪᱮᱫ? ᱥᱟᱹᱞᱠᱷᱩ᱾ ᱦᱚᱸ᱾ ᱵᱟᱯᱟ ᱥᱟᱦᱮᱫ ᱵᱚᱱᱫ ᱠᱚᱜ ᱛᱤᱧᱟ᱾ ᱥᱟᱹᱞᱠᱷᱩ ᱟᱨ ᱴᱮᱱᱴᱮ ᱧᱟᱢ ᱞᱤᱫᱤᱧᱟ ᱠᱤᱱ᱾ ᱚᱱᱟ ᱠᱟᱛᱷᱟ ᱠᱤᱱ ᱢᱤᱛᱟᱹᱧ ᱠᱟᱱᱟ ᱡᱮ ᱜᱤᱫᱽᱨᱟᱹ ᱵᱷᱩᱞᱟᱹᱣ ᱵᱟᱢ ᱵᱟᱲᱟᱭᱟ᱾ ᱚ, ᱵᱟᱢ ᱵᱟᱲᱟᱭᱟ? ᱦᱳᱭ, ᱚᱱᱟᱜᱮ ᱟᱭᱳ ᱦᱚᱸᱭ ᱢᱮᱱᱮᱫ ᱛᱟᱦᱮᱸᱫ᱾ ᱚᱱᱟᱜᱮ ᱞᱟᱹᱭᱮᱫ ᱛᱟᱦᱮᱸᱫ᱾ ᱮ ᱜᱚ, ᱦᱮᱸ? ᱪᱮᱫ ᱞᱮᱠᱟ ᱜᱤᱫᱽᱨᱟᱹ ᱠᱚ ᱵᱷᱩᱞᱟᱹᱣ ᱠᱚᱣᱟ, ᱠᱟᱹᱴᱤᱡ ᱞᱟᱝ ᱯᱨᱮᱠᱴᱤᱥᱚᱜᱼᱟ᱾ ᱯᱨᱮᱠᱴᱤᱥᱚᱜᱼᱟ? ᱦᱮᱸ? ᱥᱟᱹᱨᱤᱢ ᱞᱟᱹᱭᱮᱫᱼᱟ? ᱦᱳᱭ, ᱥᱟᱹᱨᱤ ᱜᱮ᱾ ᱪᱮᱫ ᱞᱮᱠᱟ ᱠᱚ ᱥᱮᱵᱟ ᱡᱚᱛᱚᱱ ᱠᱚᱣᱟ, ᱤᱧ ᱢᱟ ᱵᱟᱹᱧ ᱵᱟᱲᱟᱭᱟ᱾ ᱟᱨ ᱜᱤᱫᱽᱨᱟᱹ ᱢᱟ ᱟᱨ ᱢᱤᱫ ᱪᱟᱸᱫᱚ ᱠᱷᱟᱱ ᱜᱮ ᱦᱩᱭᱩᱜ ᱛᱟᱞᱟᱝᱟ᱾ ᱢᱤᱫᱴᱮᱱ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ? ᱡᱚᱠᱷᱚᱱ ᱵᱟ ᱛᱤᱨᱩᱵ ᱢᱮ, ᱛᱤᱨᱩᱵ ᱢᱮ᱾ ᱱᱤᱛᱚᱜ ᱫᱚ ᱟᱞᱚᱢ ᱞᱟᱹᱭᱟ᱾ ᱟᱞᱚᱢ ᱞᱟᱹᱭᱟ᱾ ᱵᱟᱞᱮ ᱜᱤᱫᱽᱨᱟᱹ ᱠᱚ ᱦᱩᱭᱩᱜᱼᱟ᱾ ᱟᱢ ᱫᱚ ᱪᱮᱫ ᱮᱢ ᱵᱩᱡᱷᱟᱹᱣ ᱞᱮᱫᱼᱟ? ᱚᱦᱚ, ᱚᱱᱟᱢ ᱞᱟᱹᱭᱮᱜᱼᱟ? ᱦᱳᱭ᱾ ᱤᱧ ᱫᱚ ᱮᱴᱟᱜᱟᱜ ᱤᱧ ᱵᱩᱡᱷᱟᱹᱣ ᱞᱮᱜᱼᱟ᱾ ᱟᱢ ᱢᱟ ᱠᱷᱟᱹᱞᱤ ᱤᱧ ᱨᱚᱲ ᱢᱟᱲᱟᱝ ᱨᱮᱜᱮᱢ ᱵᱩᱡᱷᱟᱹᱣ ᱪᱟᱵᱟᱭᱮᱜᱼᱟ᱾ ᱡᱚᱠᱷᱚᱱ ᱵᱟᱞᱮ ᱜᱤᱫᱽᱨᱟᱹ ᱠᱚ ᱦᱩᱭᱩᱜᱼᱟ, ᱦᱮᱸ? ᱦᱮᱸ᱾ ᱩᱱᱠᱩ ᱥᱮᱵᱟ ᱡᱚᱛᱚᱱ ᱫᱚ ᱥᱟᱹᱨᱤ ᱜᱮ ᱪᱮᱫ ᱠᱚᱥᱴᱚ ᱜᱮᱭᱟ? ᱦᱮᱸ? ᱚᱱᱟ ᱛᱚ ᱡᱚᱛᱚ ᱦᱚᱲ ᱜᱮᱠᱚ ᱞᱟᱹᱭᱮᱜᱼᱟ᱾ ᱦᱮᱸ? ᱠᱚᱥᱴᱚ ᱜᱮᱭᱟ᱾ ᱠᱚᱥᱴᱚ ᱜᱮᱭᱟ? ᱠᱚᱥᱴᱚ ᱜᱮᱭᱟ᱾ ᱱᱚᱣᱟ ᱪᱩᱞᱦᱟᱹ ᱨᱮ ᱨᱟᱯᱟᱜ ᱠᱟᱛᱮ ᱤᱧ ᱞᱚ ᱛᱚᱨᱚᱡ ᱪᱟᱵᱟ ᱠᱚᱣᱟ, ᱨᱟᱹᱜᱤ ᱪᱟᱵᱟᱜ ᱠᱟᱹᱱᱟᱹᱧ᱾ ᱪᱤᱞᱤᱢ ᱞᱚ ᱛᱚᱨᱚᱡ ᱠᱚᱣᱟ? ᱪᱤᱞᱤᱧ ᱞᱚ ᱛᱚᱨᱚᱡ ᱠᱚᱣᱟ, ᱨᱟᱹᱜᱤ ᱜᱤᱧ ᱵᱩᱡᱷᱟᱹᱣᱮᱫᱼᱟ ᱱᱩᱠᱩ ᱡᱮᱠᱚ ᱢᱤᱛᱟᱹᱧ ᱠᱟᱱ ᱫᱚ᱾ ᱚᱦᱚ, ᱡᱟᱦᱟᱸᱭ ᱠᱚ ᱢᱮᱱᱮᱜᱼᱟ᱾ ᱟᱫᱚ? ᱤᱧ ᱫᱩᱧ ᱢᱮᱱᱮᱜᱼᱟ ᱯᱟᱞᱮ ᱜᱤᱫᱽᱨᱟᱹ᱾ ᱜᱤᱫᱽᱨᱟᱹ ᱫᱚ ᱵᱟᱝ᱾ ᱪᱮᱫ ᱤᱧ ᱞᱟᱹᱭᱮᱫ ᱛᱟᱦᱮᱸᱫ, ᱦᱮᱸ? ᱪᱮᱫ? ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱥᱟᱹᱨᱤ ᱜᱮ ᱠᱚᱥᱴᱚ ᱮᱢᱟᱱ ᱜᱮᱭᱟ, ᱢᱤᱫᱴᱮᱱ ᱯᱨᱮᱠᱴᱤᱥ ᱟᱞᱟᱝ, ᱦᱮᱸ? ᱯᱨᱮᱠᱴᱤᱥ ᱟᱞᱟᱝ, ᱦᱮᱸ᱾ ᱦᱳᱭ᱾ ᱯᱨᱮᱠᱴᱤᱥ ᱟᱞᱟᱝ, ᱤᱧ ᱦᱚᱸ ᱚᱱᱟᱜᱤᱧ ᱞᱟᱹᱭᱮᱫ ᱛᱟᱦᱮᱸᱫ᱾ ᱦᱮᱸ? ᱦᱳᱭ᱾ ᱯᱨᱮᱠᱴᱤᱥ ᱧᱚᱜ ᱟᱞᱟᱝ, ᱜᱤᱫᱽᱨᱟᱹ ᱦᱩᱭ ᱯᱚᱨᱮ ᱪᱮᱫ ᱞᱮᱠᱟ ᱠᱚ ᱛᱩᱯᱩ ᱠᱚᱣᱟ, ᱪᱮᱫ ᱞᱮᱠᱟ ᱠᱚ ᱥᱮᱵᱟ ᱡᱚᱛᱚᱱ ᱠᱚᱣᱟ, ᱵᱟᱝ ᱥᱮ? ᱦᱳᱭ, ᱦᱳᱭ᱾ ᱦᱚᱸ, ᱪᱚᱞᱚ, ᱪᱚᱞᱚ, ᱫᱟᱜ ᱜᱷᱟᱴ ᱥᱮᱫ ᱞᱟᱝ ᱪᱟᱞᱟᱜᱼᱟ᱾ ᱪᱚᱞᱚ, ᱪᱚᱞᱚ᱾ ᱦᱮᱸ? ᱦᱳᱭ, ᱜᱤᱫᱽᱨᱟᱹ ᱤᱡ ᱞᱮᱠᱷᱟᱱ ᱟᱨᱚ ᱵᱮᱡ ᱞᱮᱠᱷᱟᱱ ᱟᱨᱚ ᱪᱮᱫ ᱞᱮᱠᱟ ᱚᱱᱟ ᱠᱚ ᱡᱚᱛᱚᱱ᱾ ᱪᱚᱞᱚ, ᱫᱟᱜ ᱜᱷᱟᱴ ᱥᱮᱫ ᱞᱟᱝ ᱪᱟᱞᱟᱣ ᱞᱮᱱ ᱜᱮ᱾ ᱟᱞᱮ ᱞᱮ ᱞᱮ, ᱟᱞᱮ ᱞᱮ, ᱟᱞᱮ ᱞᱮ ᱞᱮ᱾ ᱚᱦᱚ, ᱥᱳᱱᱟ ᱵᱮᱴᱟ ᱛᱤᱧ ᱫᱚ, ᱥᱳᱱᱟ ᱵᱮᱴᱟ ᱛᱤᱧ ᱫᱚ᱾ ᱮ ᱜᱚ, ᱦᱮᱸ? ᱫᱟᱜ ᱤᱧ ᱞᱚᱞᱚ ᱠᱟᱜᱼᱟ, ᱦᱮᱸ? ᱡᱮ ᱱᱚᱣᱟ ᱞᱚᱞᱚ ᱫᱟᱜ ᱛᱮᱜᱮ ᱞᱟᱝ ᱩᱢ ᱯᱷᱟᱨᱪᱟᱭᱟ᱾ ᱦᱳᱭ᱾ ᱫᱮᱞᱟ, ᱫᱮᱞᱟ᱾ ᱪᱚᱞᱚ, ᱪᱚᱞᱚ᱾ ᱚᱦᱚ, ᱥᱳᱱᱟ ᱵᱮᱴᱟ ᱛᱤᱧ ᱫᱚ᱾ ᱱᱚᱰᱮ ᱫᱩᱲᱩᱵ ᱢᱮ᱾ ᱦᱳᱭ᱾ ᱫᱩᱲᱩᱵ ᱢᱮ, ᱫᱩᱲᱩᱵ ᱢᱮ᱾ ᱪᱷᱳᱱᱟ ᱵᱮᱴᱟ ᱛᱤᱧ ᱫᱚ᱾ ᱳᱦᱳ, ᱵᱟᱝᱟ᱾ ᱚᱱᱠᱟ ᱦᱚᱵᱚᱨᱮᱭᱟᱢ? ᱪᱮᱫᱟᱜ? ᱟᱫᱚ? ᱛᱩᱯᱩᱭ ᱫᱚᱞᱟᱝ? ᱦᱳᱭ, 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 ᱛᱩᱯᱩᱭᱟᱞᱟᱝ᱾ ᱛᱩᱯᱩᱭᱟᱞᱟᱝ᱾ ᱫᱟᱜ ᱤᱧ ᱦᱤᱨᱤᱡ ᱠᱮᱭᱟ᱾ ᱦᱮᱸ, ᱛᱟᱯᱚᱨᱮ ᱪᱤᱠᱟᱹ ᱫᱩᱞᱮᱞᱟᱝ ᱫᱟᱜ? ᱱᱚᱰᱮ ᱜᱤᱛᱤᱡ ᱟ ᱪᱮ? ᱡᱟᱸᱜᱟ ᱨᱮ, ᱦᱚᱸ, ᱜᱤᱛᱤᱡ᱾ ᱳᱦᱳ᱾ ᱳᱦᱳ, ᱜᱤᱛᱤᱡ ᱠᱮᱫᱮᱭᱟᱢ? ᱪᱷᱳᱱᱟ ᱵᱮᱴᱟ ᱛᱤᱧ, ᱦᱳᱭ, ᱜᱤᱛᱤᱡ ᱠᱮᱫᱮᱭᱟᱹᱧ᱾ ᱦᱮᱸ? ᱜᱤᱛᱤᱡ ᱠᱮᱫᱮᱭᱟᱹᱧ᱾ ᱢᱮᱫᱦᱟ ᱠᱚ ᱡᱚᱫ ᱛᱟᱭ ᱢᱮ᱾ ᱢᱮᱫᱦᱟ ᱠᱚ ᱡᱚᱫ᱾ ᱳᱦᱳ, ᱪᱷᱳᱱᱟ ᱵᱮᱴᱟ ᱛᱤᱧ ᱫᱚ ᱢᱩ ᱪᱟᱨᱮᱡ ᱞᱮᱠᱟ ᱩᱰᱩᱠᱚᱜ ᱛᱟᱭ ᱢᱟ, ᱢᱩ ᱠᱚ᱾ ᱟᱨ ᱱᱚᱣᱟ ᱪᱷᱳᱱᱟ ᱞᱮᱠᱟᱱᱟᱜ, ᱪᱷᱳᱱᱟ ᱞᱮᱠᱟᱱᱟᱜ, ᱪᱷᱳᱱᱟ ᱞᱮᱠᱟᱱᱟᱜ᱾ ᱪᱮᱫ ᱮᱢ ᱯᱮᱴᱮᱨᱮᱫ ᱛᱟᱭᱟ? ᱦᱮᱸ? ᱪᱮᱫ? ᱟᱨ ᱢᱩ ᱠᱟᱹᱴᱤᱡ ᱤᱧ ᱥᱟᱵᱮᱫ ᱛᱟᱭᱟ᱾ ᱢᱩ ᱯᱮᱴᱮᱨᱮᱫ ᱛᱟᱭᱟ? ᱦᱳᱭ, ᱚᱱᱟ ᱫᱚ ᱢᱩ ᱠᱟᱱ ᱛᱟᱭ ᱛᱮ? ᱟᱫᱚ ᱱᱚᱣᱟ ᱫᱚ ᱪᱮᱫ ᱠᱟᱱᱟ? ᱚᱱᱟ ᱢᱟ ᱞᱩᱛᱩᱨ ᱠᱟᱱᱟ᱾ ᱞᱩᱛᱩᱨᱤᱧ ᱥᱟᱵᱮᱫ ᱛᱟᱭᱟ ᱵᱟ᱾ ᱢᱩ ᱵᱟ᱾ ᱳ ᱞᱤᱞᱤ᱾ ᱳ ᱞᱮ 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 ᱞᱮ, ᱳ ᱞᱮ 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 ᱞᱮ, ᱳ ᱞᱮ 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 ᱞᱮ, ᱳ ᱞᱮ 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 ᱞᱮ᱾ ᱦᱮᱸ? ᱢᱩ ᱨᱤᱧ ᱥᱟᱵᱮ ᱠᱟᱱ ᱫᱚ᱾ ᱢᱮᱫ ᱠᱚ ᱢᱚᱴᱚᱨᱮ ᱠᱟᱱ ᱫᱚ᱾ ᱢᱮᱫ ᱢᱚᱴᱚᱨ ᱵᱟᱡᱟᱣ ᱠᱮᱫᱮᱭᱟ ᱵᱟ᱾ ᱚᱱᱛᱮ ᱢᱮ ᱟᱢ ᱫᱚ᱾ ᱵᱟᱢ ᱫᱟᱲᱮᱭᱟᱜ ᱠᱟᱱᱟ᱾ ᱳ ᱞᱤᱞᱤ, ᱳ ᱞᱤᱞᱤ᱾ ᱪᱤᱠᱟᱹ ᱠᱮᱫ ᱢᱮᱭᱟᱭ ᱵᱟᱯᱟ? ᱪᱤᱠᱟᱹ ᱠᱮᱫ ᱢᱮᱭᱟᱭ? ᱦᱮᱸ? ᱢᱮᱫ ᱨᱮ ᱦᱚᱴᱚᱨ ᱠᱮᱫ ᱢᱮᱭᱟᱭ? ᱵᱟᱝᱟ, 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 ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ᱾ ᱤᱧ ᱠᱟᱹᱴᱤᱡ ᱤᱧ ᱦᱮᱢᱮ ᱧᱚᱜ ᱠᱮᱭᱟ ᱦᱩᱱᱟᱹᱝ᱾ ᱦᱮᱢᱮᱭᱟ? ᱦᱮᱸ᱾ ᱱᱤ ᱛᱚᱵᱮ ᱦᱮᱢᱮ᱾ ᱦᱮᱸ, ᱦᱮᱸ᱾ ᱫᱮ᱾ ᱵᱟᱵᱟ, ᱵᱟᱵᱟ ᱠᱟᱱᱟᱭ, ᱵᱟᱵᱟ ᱠᱟᱱᱟᱭ᱾ ᱞᱟ, ᱞᱟ, ᱞᱟ᱾ ᱵᱩᱡᱷᱟᱹᱣ, ᱪᱤᱞᱤ ᱜᱤᱫᱽᱨᱟᱹ ᱛᱟᱞᱟᱝ ᱱᱩᱭ ᱫᱚ? ᱵᱟᱹᱵᱩ᱾ ᱚ, ᱵᱟᱹᱵᱩ ᱠᱟᱱ ᱛᱟᱭᱟ᱾ ᱦᱳᱭ᱾ ᱚ, ᱵᱩᱡᱷᱟᱹᱣ ᱵᱟᱹᱵᱩ, ᱞᱟᱹᱰᱩᱧ ᱟᱹᱜᱩᱣᱟᱢᱟ, ᱦᱮᱸ? ᱦᱮᱸ᱾ ᱟᱨ ᱪᱮᱫ? ᱪᱮᱫ? ᱯᱮᱸ, ᱯᱮᱸ, ᱯᱮᱸ᱾ ᱪᱤᱠᱟᱹ ᱠᱮᱫᱟᱢ ᱜᱤᱫᱽᱨᱟᱹ? ᱪᱤᱠᱟᱹ ᱠᱮᱫᱮᱭᱟ ᱜᱤᱫᱽᱨᱟᱹ ᱛᱤᱧ ᱢᱟ? ᱪᱤᱠᱟᱹ? ᱠᱩᱠᱩᱡ ᱪᱟᱵᱟ ᱠᱮᱫᱮᱭᱟ᱾ ᱠᱩᱠᱩᱡ ᱪᱟᱵᱟ ᱠᱮᱫᱮᱭᱟ᱾ ᱦᱟᱯᱮ, ᱦᱟᱯᱮ, ᱚᱱᱠᱟ ᱫᱚ ᱜᱤᱫᱽᱨᱟᱹ ᱠᱚ ᱥᱟᱵ ᱠᱚᱣᱟ ᱥᱮ ᱪᱮᱫ? ᱟᱢᱟᱜ ᱡᱟᱝᱛᱮ ᱫᱮᱭᱟ᱾ ᱟᱢᱟᱜ ᱡᱟᱝᱛᱮ ᱞᱮᱠᱟ ᱚᱱᱟ ᱜᱤᱫᱽᱨᱟᱹ ᱵᱩᱞᱟᱹᱭ ᱠᱟᱱᱟ᱾ ᱟᱫᱚ? ᱟᱢ ᱫᱚ ᱪᱮᱫ ᱦᱟᱴᱟᱜ ᱛᱮ ᱪᱟᱣᱞᱮᱢ ᱜᱩᱢᱮᱜᱼᱟ ᱥᱮ ᱪᱮᱫ? ᱜᱤᱫᱽᱨᱟᱹ ᱢᱟᱭ ᱵᱩᱡᱩᱨ ᱠᱮᱫᱮ ᱛᱤᱧ ᱫᱚ᱾ ᱵᱩᱡᱩᱨ ᱮᱱᱟ? ᱚᱠᱟᱨᱮ? ᱟᱞᱚ ᱛᱮᱢ ᱠᱚᱭᱚᱜ ᱵᱟᱲᱟᱭᱟ᱾ ᱵᱟᱭ, ᱜᱤᱫᱽᱨᱟᱹ ᱫᱚ ᱵᱟᱭ ᱵᱩᱡᱩᱨ ᱠᱟᱱᱟ, ᱱᱚᱰᱮ ᱢᱮᱱᱟᱭ, ᱱᱚᱰᱮ ᱨᱮᱰᱮᱫ ᱟᱠᱟᱱᱟ᱾ ᱢᱤᱫᱴᱟᱝ ᱛᱤ ᱨᱮ᱾ ᱦᱳᱭ, ᱱᱚᱰᱮ ᱨᱮᱰᱮᱫ ᱟᱠᱟᱱᱟ᱾ ᱥᱟᱵᱮ ᱢᱮ᱾ ᱮᱱᱟ, ᱯᱩᱛᱩ ᱠᱮᱫ ᱫᱚᱭ, ᱯᱩᱛᱩ ᱠᱮᱫ᱾ ᱚᱠᱟᱨᱮ? ᱵᱟᱵᱩᱭ ᱯᱩᱛᱩ ᱠᱮᱫ, ᱵᱟᱵᱩᱭ ᱯᱩᱛᱩ ᱠᱮᱫ᱾ ᱚᱠᱟᱨᱮ ᱯᱩᱛᱩ? ᱚᱱᱮ ᱵᱟᱵᱩᱭ ᱯᱩᱛᱩ ᱠᱮᱫ ᱫᱚ᱾ ᱠᱷᱟᱹᱞᱤ ᱯᱩᱛᱩ ᱥᱩᱢᱩᱝ ᱥᱮ ᱟᱨ ᱪᱮᱫ ᱠᱚ ᱧᱮᱞ ᱠᱟᱱᱟ? ᱮᱱᱟ, ᱟᱜ ᱠᱟᱜᱼᱟᱭ, ᱟᱜ ᱠᱟᱜᱼᱟᱭ, ᱤᱡ ᱠᱟᱜᱼᱟᱭ᱾ ᱤᱡ ᱠᱟᱜᱼᱟᱭ? ᱦᱳᱭ, ᱤᱡ ᱠᱟᱜᱼᱟᱭ᱾ ᱮᱱᱮ ᱥᱟᱵ ᱧᱚᱜ ᱢᱮ᱾ ᱫᱮ, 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 ᱫᱮ᱾ ᱮᱱᱟ, ᱥᱳᱱᱟ ᱵᱮᱴᱟ ᱛᱤᱧ᱾ ᱥᱟᱯᱷᱟᱭ ᱢᱮ᱾ ᱦᱮᱸ? ᱥᱟᱯᱷᱟᱭ ᱢᱮ᱾ ᱤᱧ ᱥᱟᱯᱷᱟᱭᱟ᱾ ᱦᱮᱸ? ᱟᱨ ᱟᱢ ᱫᱚ? ᱤᱧ ᱥᱟᱯᱷᱟᱭ᱾ ᱟᱫᱚ ᱤᱧ ᱫᱚ ᱱᱩᱭ ᱥᱟᱵ ᱟᱠᱟᱫᱮ ᱫᱚ ᱵᱟᱹᱵᱩ᱾ ᱦᱟᱯᱮ ᱛᱚᱵᱮ᱾ ᱢᱟ ᱚᱠᱟ ᱥᱟᱯᱷᱟᱭ᱾ ᱚᱠᱟ ᱥᱮᱫ ᱛᱟᱭ ᱵᱚᱦᱚᱜ ᱫᱚ? ᱵᱚᱦᱚᱜ ᱫᱚ ᱱᱚᱛᱮ᱾ ᱚ, ᱟᱨ ᱱᱚᱛᱮ᱾ ᱡᱟᱸᱜᱟ ᱫᱚ ᱱᱚᱛᱮ᱾ ᱚ᱾ ᱦᱟᱯᱮ, ᱦᱟᱯᱮ, ᱦᱟᱯᱮ᱾ ᱦᱟᱯᱮ ᱵᱟᱹᱵᱩ ᱤᱭᱟᱹᱭᱟ, ᱴᱷᱟᱱᱰᱟ ᱧᱟᱢᱮᱭᱟ᱾ ᱚᱸᱰᱮ ᱫᱚ ᱚᱠᱟᱨᱮᱢ ᱤᱭᱟᱹᱭ ᱠᱟᱱᱟ ᱚᱸᱰᱮ ᱫᱚ? ᱯᱮᱸᱫᱟ ᱨᱮ᱾ ᱚᱸᱰᱮ ᱫᱚ ᱯᱮᱸᱫᱟ ᱛᱟᱭ ᱥᱮ? ᱟᱫᱚ? ᱯᱮᱸᱫᱟ ᱫᱚ ᱱᱚᱰᱮ᱾ ᱟᱨ ᱪᱮᱫ ᱤᱧ ᱟᱹᱨᱩᱵᱮᱫ ᱛᱟᱭᱟ? ᱚᱱᱟ ᱢᱟ ᱡᱟᱸᱜᱟᱢ ᱟᱹᱨᱩᱵᱮᱫ ᱛᱟᱭᱟ᱾ ᱡᱟᱸᱜᱟ᱾ ᱠᱟᱹᱴᱤᱡ ᱢᱟᱲᱟᱝ ᱧᱚᱜ ᱨᱮ ᱵᱟ? ᱦᱳᱭ᱾ ᱚᱦᱚ, ᱵᱟᱵᱟ ᱟᱹᱨᱩᱵᱮᱫ ᱢᱮᱭᱟ, ᱵᱟᱵᱟ ᱟᱹᱨᱩᱵᱮᱫ ᱢᱮᱭᱟ᱾ ᱚᱸᱰᱮ ᱫᱚ ᱚᱠᱟᱨᱮᱢ ᱦᱟᱛᱟᱣᱟᱭ ᱠᱟᱱᱟ? ᱱᱚᱰᱮ ᱟᱹᱨᱩᱵᱮᱫ ᱛᱟᱭ ᱫᱩᱧ ᱯᱮᱸᱫᱟ᱾ ᱪᱮᱫ ᱯᱮᱸᱫᱟ ᱚᱸᱰᱮ ᱫᱚ ᱢᱮᱱᱟᱜ ᱛᱟᱭᱟ? ᱟᱫᱚ? ᱯᱮᱸᱫᱟ ᱢᱟ ᱱᱚᱛᱮᱧ ᱟᱹᱪᱩᱨ ᱠᱮᱫ ᱛᱟᱭ ᱫᱚ᱾ ᱟᱹᱪᱩᱨ ᱦᱩᱭ ᱠᱮᱜ ᱟᱢ, ᱵᱟᱢ ᱞᱟᱹᱭᱟᱹᱧ ᱠᱟᱱ ᱫᱚ᱾ ᱦᱤᱡᱩᱜ ᱢᱮ ᱱᱚᱛᱮ, ᱦᱤᱡᱩᱜ ᱢᱮ ᱱᱚᱛᱮ, ᱦᱤᱡᱩᱜ ᱢᱮ᱾ ᱚᱦᱚ, ᱥᱳᱱᱟ ᱵᱮᱴᱟ ᱫᱚ᱾ ᱚᱦᱚ, ᱵᱟᱵᱟ ᱟᱹᱨᱩᱵ ᱢᱮᱭᱟ᱾ ᱚᱸᱰᱮ ᱪᱮᱫ ᱮᱢ ᱪᱤᱠᱟᱹᱭᱮᱫᱼᱟ? ᱦᱮᱸ? ᱚᱸᱰᱮ ᱪᱮᱫ ᱮᱢ ᱪᱤᱠᱟᱹᱭᱮᱫᱼᱟ? ᱜᱩᱨᱤᱡ ᱟᱢ ᱥᱮ ᱪᱮᱫ? ᱤᱧ ᱥᱟᱯᱷᱟᱭᱮᱫ ᱛᱟᱭ ᱫᱚ᱾ ᱚᱸᱰᱮ ᱫᱚ ᱚᱠᱟᱨᱮ ᱤᱡ ᱫᱚ ᱞᱟᱴᱷᱟ ᱟᱠᱟᱣ? ᱟᱫᱚ? ᱚᱸᱰᱮ ᱢᱟᱢ ᱜᱩᱨᱤᱡᱮᱜᱼᱟ᱾ ᱯᱮᱸᱫᱟ ᱢᱟ ᱱᱚᱰᱮᱧ ᱥᱟᱵ ᱟᱠᱟᱫ ᱛᱟᱭ ᱫᱚ᱾ ᱱᱚᱰᱮ ᱵᱟ? ᱦᱳᱭ᱾ ᱚᱦᱚ, ᱚᱦᱚ, ᱥᱳᱱᱟ ᱫᱚ᱾ ᱱᱤᱛ ᱤᱧ ᱥᱟᱵ ᱧᱟᱢ ᱠᱟᱜ ᱛᱟᱭᱟ ᱥᱮ? ᱟᱹᱣᱨᱤᱧ ᱥᱟᱵ ᱧᱟᱢ᱾ ᱵᱟᱝᱟ, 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 ᱵᱟᱝᱟ᱾ ᱵᱟᱠᱚ ᱞᱟᱜᱟ, ᱵᱟᱠᱚ ᱞᱟᱜᱟ, ᱵᱟᱠᱚ ᱞᱟᱜᱟ᱾ ᱥᱳᱱᱟ ᱫᱚ ᱟᱹᱨᱩᱵᱮ ᱠᱟᱱᱟᱢ ᱥᱮ? ᱦᱳᱭ, ᱟᱹᱨᱩᱵᱮ ᱠᱟᱹᱱᱟᱹᱧ, ᱟᱹᱨᱩᱵᱮ ᱠᱟᱹᱱᱟᱹᱧ᱾ ᱟᱫᱚ ᱪᱤᱠᱟᱹ ᱵᱟᱲᱟᱜ ᱠᱟᱱᱟᱢ? ᱟᱹᱨᱩᱵᱮᱢ ᱵᱟᱹᱵᱩ, ᱟᱹᱨᱩᱵᱮᱢ᱾ ᱟᱹᱨᱩᱵᱮᱢ, ᱥᱳᱱᱟ ᱵᱮᱴᱟ ᱫᱚ, ᱥᱳᱱᱟ ᱵᱮᱴᱟ ᱫᱚ᱾ ᱪᱤᱠᱟᱹᱭᱮᱭᱟᱢ ᱟᱢ ᱫᱚ? ᱦᱟᱹᱠᱩ ᱵᱟᱭ ᱨᱮᱵᱮᱫ ᱠᱚᱣᱟ ᱥᱮ? ᱤᱧ ᱟᱹᱨᱩᱵᱮᱭᱟ? ᱤᱧ ᱮᱢ ᱟᱹᱨᱩᱵᱮ ᱫᱚ ᱚᱱᱟ ᱦᱟᱹᱠᱩ ᱟᱨᱮᱡᱟᱜ ᱞᱮᱠᱟ᱾ ᱦᱟᱹᱠᱩ ᱟᱨᱮᱡᱟᱜ ᱞᱮᱠᱟ, ᱱᱚᱰᱮᱢ ᱞᱟᱹᱭ ᱠᱮᱜᱼᱟ, ᱮᱱᱟᱝ ᱦᱟᱸᱰᱮᱢ ᱞᱟᱹᱭ ᱠᱮᱜᱼᱟ, ᱤᱱᱟᱹ ᱢᱟᱲᱟᱝ ᱨᱮ ᱦᱟᱱᱟ ᱯᱟᱥᱴᱟ ᱨᱮᱢ ᱞᱟᱹᱭ ᱠᱮᱜᱼᱟ᱾ ᱟᱫᱚ ᱵᱟᱹᱧ ᱥᱟᱵ ᱧᱟᱢᱮᱫ ᱛᱟᱭ ᱛᱮ ᱱᱚᱝᱠᱟ ᱛᱮ ᱚᱥᱟᱨ ᱛᱮ ᱱᱚᱝᱠᱟᱧ ᱞᱮᱣᱰᱟ ᱤᱫᱤᱭᱮᱜᱼᱟ᱾ ᱮᱱᱟ ᱜᱤᱫᱽᱨᱟᱹ ᱠᱚ ᱱᱩᱭ ᱫᱚ ᱡᱚᱛᱚ ᱧᱩᱨ ᱪᱟᱵᱟ ᱠᱚᱣᱟ ᱜᱤᱫᱽᱨᱟᱹ ᱠᱚ᱾ ᱚᱱᱟ ᱜᱤᱫᱽᱨᱟᱹ ᱯᱨᱮᱠᱴᱤᱥᱚᱜ ᱠᱟᱱᱟᱭ᱾ ᱚᱱᱟ ᱟᱢ ᱫᱚ ᱠᱷᱟᱹᱞᱤ ᱛᱮᱜᱮ ᱟᱢ ᱫᱚ ᱦᱚᱲ ᱫᱚ ᱵᱚᱠᱟ ᱫᱚ ᱵᱟᱠᱚ ᱢᱮᱛᱟᱢ ᱠᱟᱱᱟ᱾ ᱟᱢ ᱜᱮ ᱥᱟᱹᱨᱤ ᱛᱮᱜᱮ ᱠᱚ ᱢᱮᱛᱟᱢ ᱠᱟᱱᱟ᱾ ᱟᱹᱨᱩᱵ ᱢᱮ᱾ ᱴᱮᱸᱰᱟ ᱵᱟᱭ ᱧᱮᱞ ᱧᱟᱢᱮᱫ ᱛᱟᱭᱟ᱾ ᱱᱚᱰᱮ ᱢᱮᱱᱟᱜ ᱛᱟᱭᱟ ᱯᱮᱞᱟ᱾ ᱵᱟᱹᱵᱩ, ᱤᱧ ᱟᱹᱞᱩᱢ, ᱦᱳᱭ, ᱤᱧ ᱟᱹᱞᱩ᱾ ᱵᱟᱵᱟ ᱵᱟᱝ ᱧᱮᱞ᱾ ᱚᱸᱰᱮ ᱵᱟ? ᱟᱫᱚ? ᱟᱢ ᱫᱚ ᱵᱟᱢ ᱴᱷᱤᱠᱟᱹᱭᱮᱫ ᱛᱟᱭᱟ ᱯᱮᱸᱰᱟ ᱫᱚ᱾ ᱟᱢᱟᱜ ᱯᱮᱸᱰᱟ ᱚᱠᱟᱨᱮ ᱢᱮᱱᱟᱜᱼᱟ? ᱤᱧᱟᱜ ᱫᱚ ᱱᱚᱜᱼᱚᱭ ᱱᱚᱣᱟ᱾ ᱦᱮᱸ, ᱟᱢᱟᱜ ᱫᱚᱢ ᱴᱷᱤᱠᱟᱹᱭᱟ᱾ ᱟᱨ ᱜᱤᱫᱽᱨᱟᱹᱣᱟᱜ ᱫᱚ ᱵᱟᱢ ᱴᱷᱤᱠᱟᱹᱭᱟ᱾ ᱵᱟᱝᱟ, ᱵᱟᱝᱟ, ᱵᱟᱠᱚ ᱞᱟᱜᱟ, ᱵᱟᱠᱚ ᱞᱟᱜᱟ᱾ ᱚᱦᱚ, ᱵᱟᱝᱟ, ᱵᱟᱝᱟ, ᱦᱚᱯᱚᱱ ᱵᱟᱹᱵᱩ᱾ ᱱᱚᱛᱮ ᱨᱮ, ᱦᱚᱯᱚᱱ ᱵᱟᱹᱵᱩ᱾ ᱮ ᱜᱚ, ᱱᱚᱛᱮ ᱨᱮ ᱛᱤᱸᱜᱩ ᱧᱚᱜ ᱞᱮᱱ᱾ ᱱᱚᱰᱮ? ᱦᱟᱯᱮ, ᱱᱚᱰᱮ᱾ ᱡᱷᱤᱞᱭᱟᱹᱝ ᱤᱧ ᱟᱠᱟ ᱞᱮᱜᱮ, ᱦᱮᱸ? ᱦᱳᱭ, ᱢᱟᱢᱟ᱾ ᱟᱫᱚ ᱟᱠᱟᱭ ᱢᱮ᱾ ᱡᱷᱤᱞᱭᱟᱹᱝ ᱮᱭᱟ ᱞᱟᱝ ᱦᱟᱸᱜ᱾ ᱵᱟᱹᱵᱩ ᱡᱷᱤᱞᱟᱹᱝᱚᱜᱼᱟᱭ᱾ ᱵᱟᱵᱟ ᱡᱷᱤᱞᱟᱹᱝ ᱮ ᱛᱚᱞᱮᱭᱟ, ᱵᱟᱹᱵᱩ ᱡᱷᱤᱞᱟᱹᱝᱚᱜᱼᱟᱭ᱾ ᱮᱭᱳ, ᱟᱢ ᱫᱚ ᱚᱸᱰᱮᱢ ᱫᱩᱲᱩᱵ ᱟᱠᱟᱱᱟ ᱵᱟ? ᱢᱟᱥᱮ, ᱟᱨᱦᱚᱸ ᱱᱚᱰᱮ ᱫᱚ ᱪᱮᱫ ᱵᱤᱱ ᱪᱤᱠᱟᱹᱭᱮᱫᱼᱟ ᱵᱟᱹᱵᱩ? ᱡᱷᱤᱞᱭᱟᱹᱝ ᱞᱤᱧ ᱟᱠᱟᱭ᱾ ᱡᱷᱤᱞᱭᱟᱹ? ᱮ ᱜᱚ, ᱦᱮᱸ? ᱵᱟᱹᱭ ᱵᱟᱹᱭ ᱛᱮᱞᱟᱝ ᱜᱟᱱᱮᱜᱼᱟ ᱥᱮ? ᱦᱳᱭ, ᱦᱳᱭ, ᱦᱮᱸ? ᱜᱟᱱ ᱤᱫᱤᱜ ᱠᱟᱱᱟ᱾ ᱯᱨᱮᱠᱴᱤᱥ ᱞᱟᱝ ᱜᱟᱱᱮᱜᱼᱟ ᱥᱮ ᱵᱟᱝ? ᱮ, ᱦᱩᱲᱟᱹ ᱫᱟ᱾ ᱚᱠᱚᱭ ᱵᱩᱡᱷᱟᱹᱣ ᱦᱩᱲᱟᱹ ᱫᱟ᱾ ᱦᱮᱸ᱾ ᱪᱮᱫ ᱵᱤᱱ ᱪᱤᱠᱟᱹᱭᱮᱫᱼᱟ, ᱦᱮᱸ? ᱢᱟᱨᱟᱝ ᱟᱭᱳ, ᱦᱳᱭ, ᱵᱟᱹᱵᱩ᱾ ᱪᱮᱫ ᱯᱮ ᱪᱤᱠᱟᱹᱭᱮᱫ ᱱᱚᱰᱮ? ᱮ ᱵᱟᱹᱵᱩ, ᱤᱧ ᱢᱟ ᱪᱮᱫ ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱢᱚᱬᱮ ᱛᱩᱨᱩᱭ ᱫᱤᱱ ᱦᱩᱭᱮᱱᱟ᱾ ᱦᱮᱸ᱾ ᱱᱩᱠᱤᱱ ᱢᱟ ᱤᱧᱟᱹᱜ ᱵᱚᱦᱚᱜ ᱠᱚᱠᱤᱱ ᱯᱟᱹᱜᱽᱞᱤ ᱪᱟᱵᱟ ᱠᱮᱫ ᱛᱤᱧᱟ᱾ ᱯᱟᱹᱜᱽᱞᱤ ᱜᱤᱧ ᱵᱩᱡᱷᱟᱹᱣ ᱮᱫᱟ᱾ ᱪᱟᱵᱟ ᱠᱮᱫ ᱢᱮᱭᱟ ᱠᱤᱱ? ᱢᱟᱥᱮ, ᱚᱱᱮ ᱠᱤᱱ ᱪᱟᱹᱞᱩ ᱟᱠᱟᱜᱼᱟ᱾ ᱵᱟᱝᱟ᱾ ᱪᱤᱞᱤ ᱜᱤᱫᱽᱨᱟᱹ ᱚᱠᱟ ᱨᱮᱠᱤᱱ ᱛᱩᱢᱵᱩᱭᱮ ᱠᱟᱱᱟ? ᱚᱦᱚ, ᱭᱟ, ᱯᱨᱮᱠᱴᱤᱥᱚᱜ ᱠᱟᱱᱟ᱾ ᱚ, ᱯᱨᱮᱠᱴᱤᱥᱚᱜ ᱠᱟᱱᱟ᱾ ᱦᱳᱭ᱾ ᱮ ᱵᱟᱹᱵᱩ, ᱮ ᱵᱟᱹᱵᱩ, ᱳᱭ, ᱳᱭ᱾ ᱜᱤᱫᱽᱨᱟᱹ ᱛᱤᱥ ᱠᱤᱱ ᱛᱩᱯᱩᱭᱮ ᱠᱟᱱᱟ? ᱛᱤᱥ ᱪᱮᱫ ᱡᱷᱤᱞᱭᱟᱹᱝ ᱠᱤᱱ ᱛᱚᱞᱟᱭ ᱠᱟᱱᱟ? ᱛᱮᱦᱮᱧ ᱫᱚᱞᱤᱧ ᱚᱡᱚᱜ ᱟᱭ ᱠᱟᱱᱟ᱾ ᱡᱷᱤᱞᱭᱟᱹᱝ ᱮ ᱞᱟᱹᱜᱤᱫ᱾ ᱱᱚᱰᱮ ᱵᱤᱱ ᱡᱷᱤᱞᱭᱟᱹᱝ ᱮ ᱞᱟᱹᱜᱤᱫ᱾ ᱜᱤᱫᱽᱨᱟᱹ ᱟᱹᱣᱨᱤ ᱡᱷᱤᱞᱭᱟᱹᱝ ᱠᱤᱱ ᱡᱩᱛᱟᱭ ᱠᱟᱱᱟ᱾ ᱟᱪᱪᱷᱟ, ᱴᱷᱤᱠ ᱜᱮᱭᱟ, ᱢᱟᱨᱟᱝ ᱤᱧ ᱞᱟᱹᱭᱟᱢᱟ ᱦᱟᱸᱜ, ᱚᱱᱟ ᱞᱟᱹᱭᱟᱢ ᱦᱟᱸᱜ᱾ ᱭᱟ, ᱚᱸᱰᱮ ᱪᱤᱞᱤ ᱜᱤᱫᱽᱨᱟᱹ ᱛᱟᱹᱵᱤᱱ ᱢᱮᱱᱟᱜ? ᱚ, ᱱᱟᱹᱭ ᱜᱤᱫᱽᱨᱟᱹ ᱫᱚ᱾ ᱟᱨ ᱴᱮᱱ, ᱴᱮᱱ᱾ ᱦᱮᱸ᱾ ᱪᱮᱫ ᱤᱧ ᱞᱟᱹᱭᱮᱜᱼᱟ? ᱦᱟᱯᱮ, ᱦᱟᱯᱮ, ᱦᱟᱯᱮ᱾ ᱪᱮᱫ ᱞᱮᱠᱟᱱ ᱫᱚᱛᱚᱭ ᱦᱚᱨᱚᱜ ᱠᱟᱜᱼᱟᱭ, ᱞᱟᱹᱭ ᱢᱮᱥᱮ᱾ ᱪᱮᱫ ᱞᱮᱠᱟ ᱫᱚᱛᱚᱭ ᱦᱚᱨᱚᱜ ᱠᱟᱜᱼᱟ? ᱟᱹᱰᱤ ᱪᱚᱨᱚᱠ ᱧᱮᱞᱚᱜ ᱠᱟᱱᱟ, ᱯᱩᱨᱟᱹ ᱯᱩᱸᱰ ᱜᱮ ᱯᱚᱨᱮ ᱯᱚᱨᱮ ᱵᱟᱭ᱾ ᱱᱚᱣᱟ ᱫᱚ ᱟᱨᱟᱜᱟᱜ ᱠᱟᱱ ᱫᱚ ᱵᱟᱢ ᱧᱮᱞᱟ? ᱟᱨᱟᱜ? ᱟᱨᱟᱜ ᱫᱚᱛᱚ ᱠᱟᱱᱟ᱾ ᱟᱨᱟᱜᱟᱜ ᱫᱚ ᱵᱟᱝᱟ᱾ ᱟᱨᱟᱜᱟᱜ᱾ ᱛᱤᱱ ᱪᱚᱨᱚᱠ ᱧᱮᱞᱚᱜ ᱠᱟᱱ ᱛᱟᱹᱠᱤᱱᱟ᱾ ᱧᱮᱞ ᱵᱤᱱ, ᱵᱮᱥ ᱴᱷᱤᱠ᱾ ᱵᱮᱥ ᱴᱷᱤᱠ ᱧᱮᱞ ᱵᱤᱱ᱾ ᱞᱤᱞᱟᱜ ᱠᱟᱱᱟ᱾ ᱞᱤᱞᱟᱜ ᱠᱟᱱᱟ ᱯᱟᱞᱮ, ᱞᱤᱞᱟᱜ᱾ ᱞᱤᱞᱟᱜ ᱥᱮ? ᱠᱟᱠᱟ ᱫᱚᱛᱚ ᱦᱚᱨᱚᱜ ᱞᱤᱞᱟᱜ ᱠᱟᱱᱟ᱾ ᱞᱤᱞᱟᱜ ᱠᱟᱱᱟ, ᱵᱟᱭ ᱞᱤᱞᱟᱜ ᱠᱟᱱᱟ᱾ ᱞᱤᱞᱟᱜ ᱠᱚᱫᱚ ᱵᱟᱭ ᱦᱚᱨᱚᱜ ᱠᱟᱜᱼᱟ ᱤᱧᱤᱡ ᱜᱤᱫᱽᱨᱟᱹ ᱫᱚ᱾ ᱞᱤᱞᱟᱜ ᱠᱚᱫᱚ ᱵᱟᱝ᱾ ᱟᱹᱵᱤᱱᱟᱜ ᱢᱮᱫ ᱨᱮᱫᱚ ᱪᱮᱫ ᱵᱟᱹᱵᱤᱱ ᱧᱮᱧᱮᱞ ᱠᱟᱱᱟ ᱥᱮ ᱪᱮᱫ? ᱦᱮᱸᱫᱮᱭᱟᱜ ᱮ ᱦᱚᱨᱚᱜ ᱟᱠᱟᱫ ᱫᱚ᱾ ᱦᱳᱭ, ᱦᱳᱭ, ᱦᱮᱸᱫᱮ᱾ ᱦᱳᱭ, ᱟᱫᱚ ᱵᱟᱹᱠᱤᱱ ᱵᱟᱰᱟᱭᱟ᱾ ᱚᱱᱟ ᱜᱮ ᱟᱹᱞᱤᱧ ᱵᱟᱹᱞᱤᱧ ᱴᱷᱤᱠᱟᱹ ᱫᱟᱲᱮᱭᱟᱫᱟ᱾ ᱦᱟᱹᱲᱩ ᱫᱟ, ᱪᱮᱫ ᱛᱟᱵᱤᱱ ᱧᱩᱛᱩᱢ ᱠᱟᱱᱟ? ᱦᱮᱸ? ᱪᱮᱫ ᱵᱤᱱ ᱧᱩᱛᱩᱢ ᱠᱟᱫᱮᱭᱟ? ᱚᱠᱚᱭ ᱱᱩᱭ? ᱧᱩᱛᱩᱢ, ᱦᱳᱭ᱾ ᱵᱟᱹᱵᱩ᱾ ᱮᱭ, ᱦᱮᱡ ᱞᱮᱱ ᱢᱮᱥᱮ᱾ ᱪᱮᱫ ᱵᱟᱹᱵᱩ, ᱤᱧ ᱫᱚ ᱟᱞᱚ ᱥᱮ᱾ ᱟᱭᱳ, ᱟᱭᱳ᱾ ᱤᱭᱟᱹ, ᱦᱤᱡᱩᱜ ᱢᱮᱥᱮ᱾ ᱤᱧ ᱵᱟᱵᱟ ᱜᱮᱞᱮ ᱧᱩᱛᱩᱢ ᱠᱟᱫᱮᱭᱟ᱾ ᱦᱮᱸ? ᱟᱢ ᱵᱟᱵᱟ᱾ ᱱᱟᱥᱮᱱᱟᱜ ᱞᱮ ᱦᱟᱱᱛᱮ ᱱᱟᱛᱮ ᱠᱟᱜᱼᱟ᱾ ᱵᱩᱡᱷᱟᱹᱣ? ᱦᱮᱸ᱾ ᱢᱟᱱᱮ, ᱤᱧ ᱵᱟᱵᱟ ᱧᱩᱛᱩᱢ ᱠᱷᱚᱡ ᱱᱟᱥᱮᱱᱟᱜ ᱞᱮ ᱦᱟᱱᱛᱮ ᱱᱟᱛᱮ ᱠᱟᱜᱼᱟ᱾ ᱟᱪᱪᱷᱟ᱾ ᱤᱧ ᱢᱮᱱ ᱫᱚ, ᱦᱮᱸ᱾ ᱞᱟᱹᱭ ᱩᱛᱟᱹᱨ᱾ ᱞᱟᱹᱭ, ᱦᱮᱸ, ᱞᱟᱹᱭ, ᱞᱟᱹᱭ ᱩᱛᱟᱹᱨ᱾ ᱦᱮᱸ? ᱞᱟᱹᱰᱠᱤ᱾ ᱞᱟᱫᱤᱭᱟ ᱫᱟᱨᱮ᱾ ᱟᱢᱮᱢ ᱞᱟᱹᱭ ᱛᱮ ᱠᱟᱞᱚᱢ ᱩᱛᱟᱹᱨᱚᱜᱼᱟ, ᱵᱩᱡᱷᱟᱹᱣ? 2 ᱜᱷᱚᱱᱴᱟ ᱜᱟᱱ ᱞᱟᱜᱟᱜᱼᱟ᱾ ᱛᱤᱸᱜᱩ ᱟᱠᱟᱱᱟ᱾ ᱵᱟᱭ ᱞᱟᱹᱭ ᱫᱟᱲᱮᱭᱟᱜ ᱠᱟᱱᱟ᱾ ᱟᱯᱮ ᱚᱱᱟ ᱠᱷᱟᱹᱛᱤᱨ ᱜᱮ ᱤᱧ ᱫᱚ ᱴᱮᱱᱥᱚᱱ ᱛᱮ ᱵᱟᱝ᱾ ᱟᱯᱮ ᱟᱨ ᱥᱟᱵ ᱛᱟᱭ ᱵᱤᱱ ᱥᱮ ᱪᱮᱫ ᱮ ᱞᱟᱹᱭᱮᱜᱼᱟ? ᱞᱟᱰᱤᱭᱟ ᱫᱟᱨᱮ ᱵᱩᱴᱟᱹ ᱨᱮ ᱪᱮᱫ ᱛᱟᱦᱮᱱᱟ? ᱞᱟᱰᱤᱭᱟ ᱫᱟᱨᱮ ᱵᱩᱴᱟᱹ ᱨᱮ ᱪᱮᱫ ᱛᱟᱦᱮᱱᱟ? ᱵᱩᱱᱩᱢ᱾ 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 ᱭᱟ, ᱚᱱᱟ ᱜᱮ ᱵᱟᱢ ᱞᱟᱹᱭ ᱫᱟᱲᱮᱭᱟᱜᱼᱟ᱾ ᱵᱩᱱᱩᱢ᱾ ᱴᱷᱤᱠ ᱜᱮᱭᱟ᱾ ᱦᱟᱯᱮ, ᱤᱧ ᱪᱟᱞᱟᱣ ᱞᱮᱱᱜᱮ᱾ ᱧᱮᱞᱚᱜ ᱠᱟᱱᱟᱭ ᱢᱟᱥᱮ᱾ ᱮ, ᱢᱟᱨᱟᱝ, ᱦᱟᱯᱮ᱾ ᱜᱚᱲᱚᱢ ᱜᱤᱫᱽᱨᱟᱹ ᱧᱮᱞ ᱛᱚᱨᱟ᱾ ᱮ ᱵᱟᱹᱵᱩ, ᱚᱱᱟ, ᱦᱟᱯᱮ᱾ ᱧᱮᱞ ᱢᱮ᱾ ᱜᱚᱲᱚᱢ ᱜᱤᱫᱽᱨᱟᱹ ᱟᱹᱣᱨᱤ ᱦᱤᱡᱩᱜ ᱠᱷᱟᱱ ᱜᱮ ᱪᱮᱫ ᱵᱚᱠᱤᱱ ᱪᱤᱠᱟᱹᱜᱼᱟ ᱢᱟᱥᱮ? ᱮᱢᱮ ᱧᱚᱜᱮ ᱢᱮᱥᱮ᱾ ᱤᱧ ᱵᱟᱵᱟ ᱫᱚ ᱵᱟᱹᱱᱩ ᱠᱚ ᱢᱮᱛᱟᱭ ᱠᱟᱱ ᱛᱟᱦᱮᱸᱫ᱾ ᱟᱫᱚ ᱱᱩᱭ ᱫᱚ ᱚᱱᱟᱜᱤᱧ ᱵᱚᱫᱚᱞ ᱧᱚᱜ ᱠᱟᱜᱼᱟ, ᱵᱟᱹᱱᱩ᱾ ᱭᱟ, ᱚ, ᱵᱟᱹᱱᱩ᱾ ᱵᱩᱱᱩ᱾ ᱦᱳᱭ, ᱵᱩᱱᱩ᱾ ᱵᱩᱱᱩ᱾ ᱦᱳᱭ, ᱦᱳᱭ, ᱭᱟ, ᱦᱳᱭ᱾ ᱟᱫᱚ ᱚᱱᱟᱜᱮ ᱩᱱ ᱜᱷᱟᱹᱲᱤᱡ ᱮᱢ ᱞᱟᱹᱭ ᱠᱮᱫᱟ᱾ ᱵᱟᱠᱚ ᱞᱟᱜᱟ, ᱵᱟᱠᱚ ᱞᱟᱜᱟ, ᱵᱟᱠᱚ ᱞᱟᱜᱟ᱾ ᱚᱱᱟ ᱢᱮᱱᱛᱮ ᱫᱚ ᱵᱟᱠᱚ ᱞᱟᱜᱟ᱾ ᱵᱟᱹᱵᱩᱭ ᱨᱟᱜᱮᱫ ᱫᱚ, ᱵᱟᱹᱵᱩ ᱨᱟᱜᱮᱫ ᱫᱚ᱾ ᱵᱟᱝᱟ᱾ ᱧᱩᱨᱩᱜ ᱫᱚ᱾ ᱠᱷᱮᱞᱰᱩ ᱧᱚᱜᱮ ᱠᱟᱹᱱᱟᱹᱧ᱾ ᱠᱟᱹᱴᱤᱡ ᱛᱟᱞᱟᱝ ᱟᱢ ᱞᱮᱠᱟᱱ ᱜᱮ ᱤᱭᱟᱹ ᱢᱚᱦᱚᱨ ᱠᱟᱹᱴᱤᱡ ᱛᱟᱞᱟᱝ ᱦᱚᱯᱚᱱ᱾ ᱟᱢ ᱞᱮᱠᱟ ᱜᱮ ᱧᱮᱞᱚᱜ ᱠᱟᱱᱟᱭ᱾ ᱮᱭ, ᱟᱲᱟᱜ ᱠᱮᱫᱮᱭᱟᱭ᱾ ᱠᱮᱫᱮ ᱛᱤᱧᱟ ᱱᱟ᱾ ᱵᱟᱝ ᱤᱧ ᱥᱟᱵ ᱠᱟᱫᱮ᱾ ᱭᱟ, ᱞᱮᱸᱡᱮᱨ ᱜᱮ᱾ ᱭᱟ, ᱟᱹᱵᱤᱱ ᱢᱟ ᱫᱤᱱ ᱜᱮ ᱛᱩᱯᱩᱭ ᱠᱟᱱᱟ ᱵᱤᱱ, ᱥᱩᱱᱩᱢ ᱚᱡᱚᱜ ᱛᱮᱢᱟ ᱞᱮᱸᱡᱮᱨ ᱪᱟᱵᱟ ᱠᱟᱫᱮᱭᱟ᱾ ᱟᱨ ᱚᱠᱟᱨᱮ ᱟᱴᱠᱟ? ᱜᱤᱫᱽᱨᱟᱹ ᱞᱮᱸᱡᱮᱨ ᱮᱱ ᱛᱤᱧᱟ᱾ ᱵᱟᱹᱵᱩ, ᱟᱢ ᱞᱮᱸᱡᱮᱨ ᱪᱟᱵᱟᱭᱮᱱᱟᱢ ᱵᱟᱹᱵᱩ᱾ ᱱᱤᱱ ᱢᱟᱨᱟᱝ ᱜᱤᱫᱽᱨᱟᱹ ᱠᱚ ᱦᱩᱭᱩᱜᱼᱟ, ᱱᱤᱱ ᱢᱟᱨᱟᱝ ᱜᱤᱫᱽᱨᱟᱹ ᱠᱚ ᱦᱩᱭᱩᱜᱼᱟ, ᱱᱤᱱ ᱢᱟᱨᱟᱝ᱾ ᱢᱟᱱᱮ ᱥᱟᱞᱠᱷᱩ, ᱵᱩᱡᱷᱟᱹᱣ᱾ ᱦᱮᱸ᱾ ᱢᱟᱱᱮ ᱟᱹᱞᱤᱧ ᱞᱤᱧ ᱯᱨᱮᱠᱴᱤᱥᱮᱫ ᱠᱷᱟᱱ ᱟᱢ ᱟᱹᱰᱤ ᱡᱚᱞᱚᱱᱮᱢ ᱵᱩᱡᱷᱟᱹᱣᱮᱫᱼᱟ᱾ ᱭᱟ, ᱯᱨᱮᱠᱴᱤᱥ ᱟᱸᱡᱚᱢ, ᱮᱭ, ᱦᱚᱲ ᱫᱟ, ᱟᱸᱡᱚᱢ ᱢᱮ᱾ ᱟᱢ ᱵᱩᱡᱷᱟᱹᱣ, ᱴᱮᱱᱴᱮ ᱦᱚᱸ ᱟᱸᱡᱚᱢ ᱢᱮ᱾ ᱡᱚᱞᱚᱱᱮᱢ ᱵᱩᱡᱷᱟᱹᱣᱮᱫᱼᱟ᱾ ᱟᱹᱞᱤᱧ ᱫᱚ ᱡᱚᱞᱚᱱ ᱫᱚ ᱵᱟᱹᱞᱤᱧ ᱵᱩᱡᱷᱟᱹᱣᱮᱫᱼᱟ ᱵᱟ᱾ ᱱᱚᱝᱠᱟ ᱫᱚ ᱵᱟᱠᱚ ᱯᱨᱮᱠᱴᱤᱥᱟ᱾ ᱱᱚᱝᱠᱟ ᱫᱚ ᱪᱮᱫ ᱞᱟᱹᱭᱟᱫ ᱵᱟᱠᱚ ᱢᱮ? ᱠᱟᱹᱴᱤᱡ ᱜᱤᱫᱽᱨᱟᱹ ᱦᱩᱭ ᱞᱮᱱ ᱜᱮ, ᱵᱩᱡᱷᱟᱹᱣ᱾ ᱦᱮᱸ᱾ ᱟᱹᱵᱤᱱ ᱫᱚ ᱪᱮᱫ ᱤᱧ ᱞᱟᱹᱭᱟᱫ ᱵᱤᱱᱟᱹᱧ? ᱵᱩᱡᱷᱟᱹᱣ? ᱦᱮᱸ᱾ ᱵᱟᱭᱟ ᱴᱮᱱᱴᱮ? ᱦᱳᱭ᱾ ᱭᱟ, ᱯᱤᱸᱰᱟᱹ ᱯᱤᱸᱰᱟᱹ ᱛᱮᱜᱮ ᱮᱠᱫᱚᱢ ᱤᱧ ᱦᱤᱞᱤ ᱢᱤᱫᱴᱟᱝ ᱡᱟᱦᱟᱱᱟᱜ ᱢᱤᱫᱴᱟᱝ ᱜᱟᱸᱰᱚ ᱠᱚ ᱢᱤᱫᱴᱟᱝ ᱜᱟᱢᱪᱷᱟ ᱠᱚ ᱥᱟᱵ ᱠᱟᱛᱮ ᱯᱨᱮᱠᱴᱤᱥ ᱦᱚᱪᱚ ᱠᱮᱭᱟ᱾ ᱡᱟᱦᱟᱸ ᱞᱮᱠᱟ ᱜᱮ, ᱟᱹᱵᱤᱱ ᱡᱟᱦᱟᱸ ᱞᱮᱠᱟ ᱜᱮ᱾ ᱛᱩᱯᱩᱭ ᱠᱟᱱᱟ ᱵᱤᱱ, ᱵᱟᱝ ᱢᱟᱨᱟᱝ᱾ ᱡᱟᱦᱟᱸ ᱞᱮᱠᱟ ᱜᱮᱞᱤᱧ ᱛᱩᱯᱩᱭ ᱠᱟᱱᱟ᱾ ᱱᱚᱣᱟ ᱫᱚ ᱪᱮᱫ ᱛᱟᱭ ᱵᱤᱱ ᱛᱩᱯᱩ ᱟᱢ ᱠᱮᱜᱼᱟ? ᱥᱟᱞᱠᱷᱩ ᱟᱹᱰᱤ ᱵᱟᱹᱲᱛᱤᱢ ᱨᱚᱲᱮᱜᱼᱟ᱾ ᱟᱹᱞᱤᱧ ᱜᱤᱫᱽᱨᱟᱹ ᱞᱤᱧ ᱡᱟᱦᱟᱸ ᱞᱮᱠᱟ ᱜᱮᱞᱤᱧ ᱥᱮᱵᱟ ᱡᱚᱛᱚᱱ ᱠᱚᱣᱟ᱾ ᱟᱹᱵᱤᱱ ᱩᱴᱷᱟᱹᱣ ᱡᱚᱝᱟᱜ ᱵᱤᱱ ᱛᱚ᱾ ᱟᱸᱡᱚᱢ᱾ ᱟᱹᱞᱤᱧ ᱟᱹᱵᱤᱱᱟᱜ ᱵᱮᱥ ᱨᱮᱱᱟᱜ ᱜᱮᱞᱤᱧ ᱞᱟᱹᱭᱟ, ᱟᱹᱵᱤᱱ ᱫᱚᱵᱤᱱ ᱨᱟᱹᱜᱤᱜ ᱠᱟᱱᱟ, ᱵᱟᱭ? ᱜᱤᱫᱽᱨᱟᱹ ᱠᱚᱞᱤᱧ ᱡᱟᱦᱟᱸ ᱞᱮᱠᱟ ᱜᱮ ᱵᱩᱱᱤ ᱛᱮ ᱵᱩᱡᱩᱨ ᱠᱚᱜᱼᱟᱭ, ᱵᱚᱦᱚᱜ ᱯᱚᱥᱟᱜ ᱠᱚ ᱛᱟᱭᱟ᱾ ᱟᱹᱵᱤᱱ ᱫᱚ ᱵᱟᱹᱵᱤᱱ ᱪᱮᱫ ᱫᱟᱲᱮᱭᱟᱜᱼᱟ᱾ ᱱᱩᱠᱤᱱ ᱫᱚ ᱵᱟᱹᱠᱤᱱ ᱪᱮᱫ ᱫᱟᱲᱮᱭᱟᱜᱼᱟ᱾ ᱡᱟᱦᱟᱸ ᱞᱮᱠᱟ ᱛᱮᱜᱮ ᱮ ᱵᱟᱵᱟ, ᱛᱤᱥ ᱠᱤᱱ ᱮᱸᱜᱟᱛ ᱟᱯᱟᱛᱟ ᱩᱱ ᱡᱚᱠᱷᱟᱡ ᱠᱤᱱ ᱴᱷᱤᱠᱟᱹᱭᱟ᱾ ᱢᱟ, ᱡᱟᱦᱟᱸ ᱪᱮᱫ ᱯᱟᱜᱽᱞᱟ ᱯᱟᱜᱽᱞᱤ᱾ ᱯᱟᱜᱽᱞᱟ ᱯᱟᱜᱽᱞᱤ ᱠᱚ ᱫᱚᱥ ᱵᱤᱱᱟ, ᱟᱹᱵᱤᱱ ᱫᱚ ᱵᱟᱹᱵᱤᱱ ᱪᱮᱫ ᱫᱟᱲᱮᱭᱟᱜᱼᱟ᱾ ᱱᱮ ᱜᱚ, ᱥᱟᱵᱮ ᱢᱮ ᱵᱟᱹᱵᱩ᱾ ᱳ, ᱵᱟᱹᱵᱩ, ᱳ, ᱥᱳᱱᱟ ᱵᱟᱹᱵᱩ᱾ ᱟᱞᱚᱢ ᱨᱟᱜᱟ ᱵᱟᱹᱵᱩ, ᱟᱞᱚᱢ ᱨᱟᱜᱟ᱾ ᱵᱟᱹᱵᱩ, ᱟᱞᱚᱢ ᱨᱟᱜᱟ᱾ ᱪᱚᱞᱚ ᱞᱟᱝ ᱡᱷᱤᱞᱤᱭᱟᱹ ᱪᱚᱞᱚ, ᱪᱚᱞᱚ, ᱡᱷᱤᱞᱤᱭᱟᱹ᱾